ᱟᱯᱮ ᱯᱮ ᱵᱟᱰᱟᱭᱟ ᱟᱞᱮ ᱚᱠᱟ ᱞᱮᱠᱟᱱ ᱦᱚᱲ ᱠᱟᱱᱟᱞᱮ? ᱦᱮᱸ᱾ ᱵᱟᱲᱟᱭ ᱫᱚ, ᱵᱟᱲᱟᱭ ᱫᱚ, ᱟᱫᱚ ᱚᱠᱟ ᱞᱮᱠᱟ ᱵᱟᱲᱟᱭ? ᱦᱚᱲ ᱠᱟᱱ ᱜᱮᱭᱟ ᱯᱮ᱾ ᱦᱚᱲ ᱠᱟᱱ ᱜᱮᱭᱟᱞᱮ᱾ ᱦᱮᱸ, ᱯᱟᱞᱟ ᱚᱱᱟ ᱠᱷᱟᱹᱛᱤᱨ ᱤᱧ ᱵᱟᱦᱨᱮ ᱨᱮ ᱥᱩᱡᱳᱜᱽ ᱤᱧ ᱮᱢᱟᱜ ᱯᱮ, ᱨᱚᱯᱚᱲ ᱮᱱᱟ ᱯᱮ᱾ ᱟᱫᱚ ᱟᱛᱨᱟ ᱟᱛᱨᱟ ᱜᱮ ᱫᱚ᱾ ᱟᱛᱨᱟ ᱟᱛᱨᱟ ᱜᱮ ᱫᱚ᱾ ᱟᱛᱨᱟ ᱟᱛᱨᱟ ᱜᱮ ᱫᱚ᱾ ᱮ ᱵᱟ, ᱮ ᱵᱟ, ᱦᱮᱸ? ᱟᱲᱟᱜ ᱠᱟᱠᱚ ᱢᱮᱥᱮ᱾ ᱤᱧ ᱫᱚ ᱡᱷᱟᱲᱟᱧ ᱪᱟᱞᱟᱜᱼᱟ᱾ ᱟᱢ ᱢᱟᱨᱟᱝ ᱟᱭᱳ ᱢᱟ᱾ ᱧᱮᱞᱟ, ᱰᱷᱮᱨ ᱠᱚ ᱠᱟᱱᱟ ᱟᱢ ᱜᱮ, ᱦᱮᱸ? ᱡᱷᱟᱲᱟᱧ ᱪᱟᱞᱟᱜᱼᱟ᱾ ᱦᱤᱡᱩᱜ ᱢᱮ, ᱨᱟᱡᱤ᱾ ᱟᱞᱚᱢ ᱫᱟᱹᱲ ᱦᱚᱪᱚ ᱠᱚᱣᱟ᱾ ᱵᱟᱠᱷᱟᱱ ᱟᱢ ᱜᱮ ᱜᱟᱹᱰ ᱜᱟᱹᱰ ᱞᱟᱝ ᱮᱢᱟᱢᱟ ᱱᱟᱜ᱾ ᱮᱲᱟᱢ ᱢᱩᱪᱟᱹᱫ ᱫᱚ ᱟᱞᱚᱢ ᱫᱟᱞᱮᱭᱟ᱾ ᱞᱟᱹᱭ ᱯᱮ, ᱞᱟᱹᱭ ᱯᱮ, ᱞᱟᱹᱭ ᱯᱮ, ᱪᱮᱫᱟᱜ ᱯᱮ ᱵᱚᱞᱚᱜᱼᱟ? ᱵᱟᱝ, ᱵᱟᱝ᱾ ᱨᱟᱱᱤ᱾ ᱦᱮᱸ ᱵᱟ, ᱪᱮᱫ? ᱭᱟ, ᱱᱚᱛᱮ ᱨᱮ ᱢᱮᱱᱟᱜ ᱯᱮᱭᱟ ᱵᱟ? ᱚᱠᱟᱭᱮᱱᱟ ᱠᱤᱱ ᱥᱩᱢᱤ ᱟᱨ ᱱᱟᱢᱤ? ᱟᱹᱠᱤᱱ ᱦᱟᱱᱛᱮ ᱨᱮ ᱢᱮᱱᱟᱜ ᱠᱤᱱᱟ᱾ ᱦᱮᱡ ᱞᱮᱱ ᱵᱤᱱ, ᱦᱮᱡ ᱞᱮᱱ ᱵᱤᱱ᱾ ᱪᱮᱫ ᱮᱢ ᱦᱚᱦᱚᱭᱟ ᱵᱟ? ᱪᱮᱫ ᱤᱧ ᱦᱚᱦᱚᱭᱟ ᱵᱟᱝ? ᱦᱳᱭ᱾ ᱭᱟ, ᱠᱩᱢᱟᱹᱝ ᱦᱚᱞᱟ ᱯᱷᱳᱱ ᱞᱮᱫᱼᱟ᱾ ᱦᱮᱸ᱾ ᱫᱮᱠᱷᱤ ᱪᱟᱞᱟᱜ ᱞᱟᱹᱭ ᱠᱟᱣᱫᱤᱧᱟ᱾ ᱟᱫᱚ ᱚᱸᱰᱮ ᱵᱟᱡᱟᱨ ᱠᱷᱚᱱᱤᱧ ᱢᱟᱨᱠᱮᱴᱤᱝ ᱛᱚᱨᱟᱭᱟ᱾ ᱟᱫᱚ ᱪᱮᱫ ᱤᱧ ᱞᱟᱹᱭᱟ, ᱚᱲᱟᱜ ᱠᱷᱚᱱᱟᱜ ᱟᱞᱚ ᱯᱮ ᱩᱰᱩᱠᱚᱜᱼᱟ᱾ ᱠᱟᱱᱟ ᱠᱟᱱᱤᱧ ᱞᱟᱹᱭ ᱦᱚᱴᱚ ᱟᱯᱮ ᱠᱟᱱᱟ᱾ ᱦᱮᱸ, ᱱᱤᱦᱟᱹᱛᱤ᱾ ᱵᱟᱝᱠᱷᱟᱱ ᱦᱩᱯᱩᱡ ᱦᱩᱯᱩᱡ ᱟᱱᱛᱮ ᱠᱩᱞᱦᱤ ᱥᱮᱱ ᱜᱮ ᱫᱟᱹᱲ ᱩᱰᱩᱠᱚᱜ ᱯᱮ᱾ ᱵᱟᱝᱟ ᱵᱟ, ᱵᱟᱞᱮ ᱩᱰᱩᱠᱚᱜᱼᱟ᱾ ᱟᱢ ᱢᱟᱨᱟᱝᱤᱡ ᱠᱟᱱᱟᱢ, ᱡᱚᱛᱚ ᱦᱚᱲᱮᱢ ᱜᱟᱭᱤᱰ ᱠᱚᱣᱟ, ᱵᱟᱝᱠᱷᱟᱱ ᱟᱢ ᱜᱮ ᱢᱟᱲᱟᱝ ᱨᱮ ᱯᱚᱪᱚᱜ ᱥᱮᱱᱚᱜ ᱢᱮ ᱱᱟᱜ᱾ ᱵᱟᱝᱟ᱾ ᱮ ᱵᱟ, ᱪᱮᱫ ᱠᱷᱟᱹᱛᱤᱨ ᱵᱟᱞᱮ ᱩᱰᱩᱠᱚᱜ ᱛᱮ? ᱟᱨ ᱪᱮᱫ ᱠᱷᱟᱹᱛᱤᱨ ᱵᱟᱯᱮ ᱩᱰᱩᱠᱚᱜᱼᱟ? ᱭᱟ, ᱦᱳᱥᱴᱮᱞ ᱨᱮ ᱠᱚ ᱛᱟᱦᱮᱸ ᱠᱟᱱᱟ, ᱱᱤᱛᱚᱜ ᱦᱳᱥᱴᱮᱞ ᱠᱷᱚᱱ ᱠᱚ ᱦᱮᱡ ᱟᱠᱟᱱᱟ, ᱩᱱᱠᱩ ᱠᱚ ᱠᱷᱟᱨᱟᱯ ᱪᱟᱵᱟ ᱟᱠᱟᱱᱟ ᱢᱮᱛᱟᱢ ᱠᱟᱱᱟ᱾ ᱦᱳᱭ᱾ ᱦᱳᱭ, ᱟᱨᱦᱚᱸᱢ ᱦᱚᱭᱟᱜ ᱠᱟᱱᱟ ᱵᱟ? ᱟᱢ ᱪᱟᱠᱷᱟ ᱞᱮᱫ ᱠᱚᱣᱟᱢ ᱥᱮ ᱪᱟᱸᱜᱩ ᱢᱚᱪᱟ? ᱮ ᱵᱟ, ᱵᱟᱝᱟ, ᱟᱢ ᱜᱮᱢ ᱞᱟᱹᱭᱮᱫ ᱫᱚ, ᱚᱱᱟ ᱠᱷᱟᱹᱛᱤᱨᱤᱧ ᱞᱟᱹᱭᱮᱫᱼᱟ᱾ ᱚᱱᱟ ᱠᱷᱟᱹᱛᱤᱨᱤᱧ ᱞᱟᱹᱭᱮᱫᱼᱟ᱾ ᱮ ᱨᱟᱱᱤ, ᱢᱮᱛᱟᱢ ᱠᱟᱱᱟ ᱩᱱᱤ ᱫᱟᱹᱱᱤ ᱠᱷᱮᱭᱟᱞ ᱠᱷᱮᱭᱟᱞ ᱮᱢ, ᱩᱱᱤ ᱯᱚᱪᱚᱡ ᱦᱚᱪᱚᱭᱟ, ᱩᱱᱤ ᱥᱩᱫᱷᱩ ᱞᱩᱥᱨᱤ ᱢᱚᱪᱟ ᱧᱚᱜ ᱜᱮᱭᱟ᱾ ᱦᱳᱭ ᱵᱟᱧ ᱧᱮᱞᱟᱭᱟ ᱦᱟᱸᱜ, ᱟᱨ ᱚᱠᱟ ᱥᱮᱱ ᱦᱚᱸ ᱵᱟᱹᱧ ᱚᱰᱚᱠ ᱦᱚᱪᱚ ᱟᱭᱟ᱾ ᱮ ᱵᱟ, ᱤᱧᱟᱜ ᱩᱰᱩᱠ ᱫᱚ ᱜᱟᱱᱚᱜ ᱜᱮᱛᱮ? ᱦᱮᱸ ᱥᱩᱢᱤ ᱵᱤᱴᱤ, ᱟᱢ ᱫᱚ ᱫᱮᱭᱟ ᱵᱟᱵᱟ ᱛᱮᱫ ᱢᱮᱛᱮ᱾ ᱮ ᱵᱟ, ᱵᱟᱝᱟ, ᱯᱟᱣᱰᱟᱨᱤᱧ ᱞᱟᱜᱟᱣ ᱠᱟᱜᱼᱟ ᱥᱮ ᱯᱩᱥᱨᱤ ᱫᱚ ᱪᱟᱹᱴᱤᱡ ᱟᱠᱟᱱ ᱛᱤᱧᱟ, ᱵᱟᱢ ᱵᱟᱵᱟᱫ ᱤᱧ ᱠᱟᱱᱟ᱾ ᱤᱧ ᱫᱚ ᱵᱟ ᱵᱟᱵᱟᱫ ᱤᱧ ᱠᱟᱱᱟ, ᱯᱩᱥᱨᱤ ᱯᱟᱣᱰᱟᱨ ᱢᱟ ᱵᱟᱢ ᱠᱤᱨᱤᱧ ᱠᱟᱣᱫᱤᱧ, ᱤᱧ ᱫᱚ ᱱᱟᱦᱟᱜ ᱤᱧ ᱚᱰᱚᱠᱚᱜᱼᱟ᱾ ᱦᱳᱭ, ᱟᱢ ᱫᱚ ᱚᱰᱚᱠᱚᱜ ᱢᱮ, ᱟᱢ ᱞᱟᱹᱜᱤᱫ ᱫᱚ ᱚᱯᱷᱟᱨ ᱢᱮᱱᱟᱜ ᱫᱚ᱾ ᱪᱮᱫᱟᱜ ᱥᱮ ᱦᱚᱯᱚᱱ ᱢᱟᱹᱭ ᱠᱟᱱᱟᱢ, ᱩᱰᱩᱠᱚᱜᱼᱟᱭ, ᱧᱮᱞᱟᱢ᱾ ᱠᱷᱟᱹᱞᱤ ᱛᱟᱞᱟ ᱫᱮᱭᱟ ᱫᱮᱭᱟ ᱛᱟᱞᱟᱝ ᱮᱢᱟᱢᱟ, ᱠᱷᱟᱹᱞᱤᱢ ᱞᱤᱵᱚᱭ ᱞᱚᱵᱚᱭ ᱵᱟᱲᱟᱜᱼᱟ ᱱᱟ᱾ ᱢᱮᱛᱟ ᱯᱮ ᱠᱟᱹᱱᱟᱹᱧ, ᱱᱚᱰᱮ ᱛᱟᱦᱮᱸ ᱦᱟᱛᱟᱲᱚᱜ ᱯᱮ, ᱫᱟᱠᱟ ᱟᱢ ᱪᱚᱸᱫᱟ ᱤᱥᱤᱱ ᱦᱟᱛᱟᱲ ᱢᱮ, ᱟᱢ ᱞᱚᱜᱚᱱ ᱪᱟᱣᱞᱮ ᱟᱹᱜᱩ ᱢᱮ᱾ ᱤᱧ ᱵᱟᱡᱟᱨ ᱠᱷᱚᱱ ᱨᱩᱣᱟᱹᱲ ᱦᱤᱡᱩᱜ ᱛᱮ ᱱᱚᱰᱮ ᱛᱟᱦᱮᱸ ᱦᱟᱛᱟᱲᱚᱜ ᱯᱮ᱾ ᱮ ᱵᱟ, ᱜᱩᱢ ᱟᱭ ᱠᱟᱹᱱᱟᱹᱧ᱾ ᱦᱳᱭ᱾ ᱞᱚᱜᱚᱱ ᱞᱚᱜᱚᱱ ᱜᱩᱢ ᱢᱮ ᱥᱮ, ᱫᱟᱠᱟ ᱵᱚ ᱪᱚᱸᱫᱟᱭᱟ᱾ ᱵᱮᱥ ᱞᱮᱠᱟᱢ ᱧᱮᱞ ᱠᱚᱣᱟ, ᱢᱟᱨᱟᱝ ᱜᱮᱭᱟᱢ᱾ ᱮ ᱵᱟ, ᱞᱟᱹᱰᱩ ᱠᱚ ᱟᱹᱜᱩ ᱛᱚᱨᱟ ᱟᱞᱮ ᱢᱮ ᱱᱟᱦᱟᱜ᱾ ᱦᱳᱭ, ᱤᱧ ᱟᱹᱜᱩ ᱛᱚᱨᱟᱭᱟ ᱱᱟᱦᱟᱜ᱾ ᱟᱢ ᱚᱠᱟᱧ ᱞᱟᱹᱭ ᱠᱟᱜ ᱢᱮ, ᱚᱱᱟ ᱠᱟᱹᱢᱤ ᱢᱮ, ᱤᱱᱟᱹᱠᱷᱟᱱᱤᱧ ᱟᱹᱜᱩᱣᱟᱢᱟ᱾ ᱦᱳᱭ, ᱠᱟᱹᱢᱤ ᱦᱟᱛᱟᱲ ᱟᱞᱮ᱾ ᱵᱟᱝᱠᱷᱟᱱ ᱢᱟ ᱦᱟᱯᱟ ᱫᱟᱜ ᱞᱩ ᱢᱮ ᱫᱩ, ᱚᱱᱟ ᱞᱩ ᱯᱮᱨᱮᱡ ᱢᱮ᱾ ᱫᱩ, ᱟᱢ ᱫᱟᱜ ᱫᱩ, ᱫᱩ, ᱟᱢ ᱨᱟᱪᱟ ᱡᱚᱜ ᱢᱮ᱾ ᱪᱟᱞᱟᱜ ᱠᱟᱱᱟ᱾ ᱦᱳᱭ, ᱫᱩ᱾ ᱡᱚᱜ ᱯᱩᱨᱟᱹᱣ ᱢᱮ ᱚᱱᱠᱟ ᱛᱮ᱾ ᱮᱭ ᱱᱮ, ᱮ ᱫᱟᱹᱭ, ᱤᱧ ᱪᱟᱣᱞᱮᱧ ᱜᱩᱢᱟᱢ ᱠᱟᱱᱟ, ᱞᱚᱜᱚᱱ ᱞᱚᱜᱚᱱ ᱟᱢ ᱦᱚᱸ ᱥᱮᱸᱜᱮᱞ ᱡᱩᱞ ᱢᱮ᱾ ᱨᱩᱵᱤᱭᱟ᱾ ᱦᱳᱭᱟ᱾ ᱮ, ᱨᱩᱵᱤ᱾ ᱭᱟ, ᱴᱚᱱᱤᱭᱟ, ᱞᱟᱹᱭ ᱢᱮ᱾ ᱭᱟ, ᱞᱟᱹᱭ ᱫᱚ ᱪᱮᱫ ᱠᱟᱛᱷᱟ, ᱟᱹᱰᱤ ᱵᱮᱥᱛᱚ ᱨᱮᱢ ᱵᱩᱡᱷᱟᱹᱜ ᱠᱟᱱ ᱫᱚ᱾ ᱭᱟ, ᱦᱳᱭᱟ, ᱵᱮᱥᱛᱚ ᱢᱟᱱᱮ ᱫᱚ ᱟᱹᱰᱤ ᱵᱮᱥᱛᱚᱭᱟ᱾ ᱭᱟ, ᱟᱢ ᱢᱤᱫᱴᱟᱝ ᱠᱟᱛᱷᱟᱧ ᱠᱩᱞᱤ ᱢᱮ ᱞᱟᱹᱜᱤᱫᱼᱟ᱾ ᱦᱟᱱᱟ ᱠᱟᱛᱷᱟ ᱜᱮ᱾ ᱢᱟᱥᱮ᱾ ᱭᱟ, ᱦᱟᱹᱱᱤ ᱟᱢᱤᱡ ᱥᱟᱞᱟᱜ ᱮᱢ ᱨᱚᱯᱚᱲ ᱵᱟᱲᱟᱭᱮᱱᱟ ᱥᱮ ᱵᱟᱝᱟ? ᱭᱟ, ᱤᱧ ᱢᱟ ᱵᱟᱨᱥᱤᱧ ᱦᱩᱭᱱᱟ ᱵᱟᱹᱧ ᱧᱮᱞᱮ ᱠᱟᱱ ᱫᱚ᱾ ᱭᱟ, ᱤᱧ ᱦᱚᱸ ᱧᱮᱞ ᱦᱚᱸ ᱵᱟᱹᱧ ᱧᱮᱞᱮ ᱠᱟᱱᱟ ᱥᱮ, ᱱᱚᱜᱼᱚᱭ ᱯᱷᱳᱱ ᱢᱟ ᱱᱚᱜᱼᱚᱭ ᱥᱩᱭᱤᱪ ᱚᱯᱷ ᱮ ᱞᱟᱹᱭᱮᱫ ᱛᱟᱭ᱾ ᱢᱮᱱ ᱫᱚ, ᱟᱢ ᱫᱚ ᱚᱸᱰᱮ ᱜᱮᱢ ᱴᱨᱟᱭ? ᱭᱟ, ᱚᱸᱰᱮ ᱜᱤᱧ ᱴᱨᱟᱭ ᱵᱟᱝᱠᱷᱟᱱ ᱫᱚ᱾ ᱩᱱᱤ ᱦᱚᱸ ᱥᱩᱭᱤᱪ ᱚᱯᱷ᱾ ᱤᱧ ᱦᱚᱸ ᱵᱟᱹᱧ ᱧᱮᱯᱮᱞ ᱠᱟᱱᱟ ᱤᱧᱤᱡ ᱥᱟᱞᱟᱜ᱾ ᱠᱟᱛᱷᱟ ᱪᱮᱫ? ᱱᱩᱠᱤᱱ ᱫᱚ ᱚᱲᱟᱜ ᱨᱮᱫᱚ ᱢᱮᱱᱟᱜ ᱠᱤᱱᱟ ᱥᱮ ᱵᱟᱝ? ᱭᱟ, ᱚᱱᱟ ᱜᱮᱛᱚ᱾ ᱦᱮᱸ? ᱦᱟᱲᱟᱢ ᱟᱹᱰᱤ ᱯᱟᱵᱟᱨᱟᱭ ᱵᱟᱝ? ᱭᱟ, ᱦᱟᱲᱟᱢ ᱜᱮ ᱟᱹᱰᱤ ᱥᱴᱨᱤᱴ ᱮᱫ ᱠᱚᱫᱚ ᱭᱟ᱾ ᱭᱟ, ᱱᱩᱭ ᱦᱟᱹᱱᱤ ᱛᱟᱞᱟᱭ᱾ ᱦᱚᱸ᱾ ᱛᱟᱞᱟᱭ᱾ ᱦᱳᱭ ᱭᱟ᱾ ᱟᱵᱚ ᱡᱚ ᱱᱩᱭ ᱠᱩᱱᱩ ᱥᱟᱞᱟᱜ ᱮ ᱨᱚᱯᱚᱲ ᱠᱟᱱ ᱛᱟᱦᱮᱸᱫ᱾ ᱦᱚᱸ᱾ ᱦᱮᱸ? ᱦᱚᱸ᱾ ᱭᱟ, ᱯᱟᱞᱮ ᱩᱱᱤ ᱞᱟᱹᱭ ᱫᱟᱲᱮᱭᱟᱜᱼᱟ᱾ ᱭᱟ, ᱩᱱᱤ ᱞᱟᱹᱭ ᱫᱟᱲᱮᱭᱟᱜᱼᱟ, ᱯᱟᱪᱮᱫ ᱧᱟᱯᱟᱢ ᱮ ᱪᱟᱞᱟᱣ ᱞᱮᱱ᱾ ᱧᱟᱯᱟᱢ ᱮ ᱪᱟᱞᱟᱣ ᱞᱮᱱᱠᱷᱟᱱ᱾ ᱦᱮᱸ? ᱪᱮᱫ ᱮᱢ ᱞᱟᱹᱭ? ᱵᱟᱠᱷᱟᱱ ᱪᱚ ᱥᱮ ᱞᱟᱝ ᱪᱟᱞᱟᱣ ᱦᱮᱡ ᱞᱮᱱ ᱜᱮ᱾ ᱠᱩᱱᱩ ᱴᱷᱮᱡ? ᱦᱳᱭ᱾ ᱥᱮ ᱦᱟᱲᱟᱢ ᱴᱷᱮᱡ? ᱭᱟ, ᱦᱟᱲᱟᱢ ᱴᱷᱮᱱ ᱫᱚ ᱵᱟᱝᱟ᱾ ᱠᱩᱱᱩ ᱴᱷᱮᱡ᱾ ᱟᱵᱚ, ᱟᱸᱡᱚᱢ ᱢᱮ, ᱩᱱᱤ ᱢᱟ ᱯᱩᱱᱭᱟᱹ ᱦᱚᱯᱚᱱ ᱮᱨᱟ᱾ ᱦᱳᱭ, ᱦᱳᱭ, ᱦᱳᱭ᱾ ᱭᱟ, ᱟᱵᱚ ᱯᱩᱱᱭᱟᱹ ᱠᱚᱲᱟ, ᱟᱵᱚ ᱢᱟᱲᱟᱝ ᱵᱚ ᱨᱚᱯᱚᱲ ᱢᱟᱲᱟᱝ ᱵᱚ ᱨᱚᱯᱚᱲ ᱢᱤᱫ ᱞᱮᱱ ᱜᱮ, ᱤᱱᱟᱹ ᱛᱟᱭᱚᱢ ᱦᱟᱲᱟᱢᱟᱜ ᱠᱟᱛᱷᱟ ᱫᱚᱵᱚᱱ ᱧᱮᱞᱟ᱾ ᱴᱷᱤᱠ, ᱢᱟᱱᱮ, ᱟᱢ ᱦᱮᱡ ᱮᱱᱛᱮ ᱥᱮ ᱤᱧ ᱴᱷᱮᱱᱮᱢ ᱵᱟᱲᱟᱭ ᱠᱮᱫ ᱡᱮ ᱤᱧ ᱦᱚᱸ ᱵᱟᱹᱧ ᱨᱚᱯᱚᱲ ᱠᱟᱱᱟ᱾ ᱦᱳᱭ, ᱦᱳᱭ, ᱦᱳᱭ᱾ ᱟᱨ ᱤᱧ ᱦᱚᱸᱧ ᱵᱟᱲᱟᱭ ᱠᱮᱫ ᱟᱢ ᱵᱟᱢ ᱨᱚᱯᱚᱲ ᱠᱟᱱᱟ᱾ ᱛᱚ, ᱩᱱᱠᱤᱱ ᱞᱟᱝ ᱠᱩᱞᱤ ᱞᱮᱠᱤᱱ ᱜᱮ, ᱟᱹᱠᱤᱱ ᱠᱤᱱ ᱨᱚᱯᱚᱲ ᱠᱟᱱᱟ᱾ ᱨᱚᱯᱚᱲ ᱠᱟᱱᱟ ᱠᱤᱱ ᱥᱮ ᱵᱟᱝ? ᱴᱷᱤᱠ ᱠᱟᱛᱷᱟ᱾ ᱫᱮᱞᱟ᱾ ᱪᱚᱞᱚ, ᱪᱟᱞᱟᱣ ᱞᱮᱱ᱾ ᱫᱮᱞᱟ᱾ ᱟᱭᱳ ᱨᱮ ᱢᱟ᱾ ᱭᱟ, ᱦᱟᱯᱮ ᱭᱟ, ᱱᱚᱰᱮ ᱴᱟᱣᱟᱨ ᱵᱟᱭ ᱧᱟᱢᱮᱫᱼᱟ ᱵᱟᱲᱟᱭ᱾ ᱟᱬᱜᱚᱱ ᱢᱮᱥᱮ ᱭᱟ, ᱢᱤᱫᱴᱮᱱ ᱠᱟᱛᱷᱟ ᱢᱮᱱᱟᱜᱼᱟ ᱟᱢ ᱥᱟᱶ᱾ ᱟᱬᱜᱚᱱᱟᱹᱧ? ᱦᱳᱭ ᱭᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ, ᱟᱬᱜᱚᱱ᱾ ᱢᱟᱭᱟ, ᱞᱟᱹᱭ ᱛᱟᱞᱟᱝ᱾ ᱦᱮᱸ? ᱦᱮᱸ᱾ ᱦᱮᱸ, ᱠᱩᱢᱟᱹᱝ? ᱦᱮᱸ᱾ ᱭᱟ, ᱤᱧ ᱢᱟ ᱦᱟᱸᱰᱮᱧ ᱪᱟᱞᱟᱜ ᱠᱟᱱ ᱨᱮᱦᱚᱸ ᱧᱟᱯᱟᱢ ᱜᱮᱭᱟ ᱵᱟᱹᱧ ᱧᱟᱯᱟᱢ ᱫᱟᱲᱮᱭᱟᱜ ᱠᱟᱱ ᱫᱚ᱾ ᱛᱟᱦᱞᱮ ᱟᱢ ᱫᱚ ᱪᱮᱫ ᱞᱮᱠᱟ? ᱭᱟ, ᱤᱧᱟᱹᱜ ᱴᱟᱣᱟᱨ ᱵᱟᱭ ᱧᱟᱢᱚᱜ ᱠᱷᱟᱹᱛᱤᱨ ᱦᱟᱱᱮ ᱪᱮᱛᱟᱱᱤᱧ ᱫᱮᱡ ᱞᱮᱱᱟ ᱵᱟᱲᱟ᱾ ᱭᱟ, ᱤᱧ ᱢᱟ ᱢᱟᱞ ᱥᱟᱝ ᱧᱟᱯᱟᱢ ᱜᱮ ᱵᱟᱹᱧ ᱧᱟᱯᱟᱢ ᱫᱟᱲᱮᱭᱟᱜ ᱠᱟᱱ ᱫᱚ᱾ ᱭᱟ, ᱤᱧᱟᱹᱜ ᱦᱚᱸ ᱯᱟᱨᱟ ᱚᱱᱠᱟ ᱠᱟᱱᱟ, ᱭᱟ, ᱥᱮ ᱤᱧᱟᱹᱜ ᱯᱷᱳᱱ ᱜᱮ ᱵᱟᱭ ᱜᱟᱱᱚᱜ ᱠᱟᱱᱟ, ᱥᱮ ᱟᱡᱟᱜ ᱯᱷᱳᱱ ᱜᱮ ᱵᱟᱭ ᱞᱟᱜᱟᱜ ᱠᱟᱱᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱚᱱᱟ ᱜᱮᱛᱚ, ᱪᱮᱫ ᱞᱟᱝ ᱪᱤᱠᱟᱹᱭᱟ ᱢᱟᱥᱮ? ᱭᱟ, ᱭᱟ, ᱟᱸᱡᱚᱢ ᱢᱮ᱾ ᱦᱚᱸ, ᱦᱚᱸ, ᱭᱟ, ᱩᱱᱠᱤᱱ ᱴᱚᱬᱮ ᱟᱨ ᱨᱩᱵᱤ, ᱦᱚᱸ᱾ ᱭᱟ, ᱩᱱᱠᱤᱱ ᱡᱩᱫᱤ ᱠᱤᱱ ᱪᱟᱞᱟᱜᱼᱟ, ᱦᱮᱞᱟ, ᱟᱨ ᱚᱱᱟ ᱥᱟᱶᱛᱮ ᱡᱩᱫᱤ ᱦᱚᱲ ᱠᱚᱠᱤᱱ ᱤᱫᱤ ᱛᱚᱨᱟ ᱠᱚᱣᱟ, ᱟᱞᱟᱝ ᱞᱟᱝ ᱯᱷᱚᱠᱚᱲᱚᱜᱼᱟ ᱵᱟᱲᱟ᱾ ᱮ, ᱥᱟᱹᱨᱤ ᱜᱮᱛᱚ᱾ ᱭᱟ, ᱭᱟ, ᱱᱟᱹᱠᱤᱱ, ᱱᱟᱹᱠᱤᱱ ᱦᱮᱡ ᱮᱱᱟ᱾ ᱭᱟ, ᱦᱚᱸ, ᱦᱚᱸ, ᱦᱚᱸ᱾ ᱭᱟ, ᱟᱹᱞᱤᱧᱟᱜ ᱠᱟᱛᱷᱟ ᱵᱤᱱ ᱞᱟᱹᱭ᱾ ᱦᱳᱭ, ᱦᱮᱸ? ᱦᱳᱭ, ᱭᱟ᱾ ᱪᱮᱫ ᱟᱹᱵᱤᱱ ᱢᱤᱴᱤᱝ ᱮᱫᱼᱟ ᱵᱤᱱ? ᱪᱮᱫ ᱵᱤᱱ ᱢᱤᱴᱤᱝ ᱮᱫᱼᱟ ᱟᱹᱰᱤ ᱡᱳᱨ? ᱭᱟ, ᱢᱟ ᱞᱟᱹᱭ ᱛᱟᱞᱟᱝ ᱢᱮ᱾ ᱛᱟᱦᱮᱱ ᱜᱮ ᱵᱟᱲᱟ᱾ ᱭᱟ, ᱩᱱᱤ ᱢᱟᱞ, ᱩᱱᱤᱭᱟᱜ ᱯᱷᱳᱱ ᱜᱮ ᱵᱟᱭ ᱥᱟᱵᱮᱫᱼᱟ ᱵᱟᱲᱟ᱾ ᱦᱳᱭ, ᱭᱟ, ᱟᱨ ᱧᱟᱯᱟᱢ ᱠᱚ ᱵᱟᱹᱧ ᱧᱟᱯᱟᱢ ᱫᱟᱲᱮᱭᱟᱜ ᱠᱟᱱᱟ ᱚᱱᱟ ᱠᱟᱛᱷᱟ ᱪᱮᱫ ᱮᱢ ᱞᱟᱹᱭᱮᱜᱼᱟ? ᱦᱚᱸ᱾ ᱤᱧ ᱦᱚᱸ ᱚᱱᱠᱟ ᱜᱮ, ᱵᱟᱨᱥᱤᱧ ᱦᱩᱭᱮᱱᱟ ᱩᱱᱤ ᱥᱟᱞᱟᱜ ᱧᱮᱯᱮᱞ ᱵᱟᱝᱟ, ᱨᱚᱯᱚᱲ ᱵᱟᱝᱟ, ᱪᱮᱫ ᱦᱚᱸ ᱵᱟᱝᱟ᱾ ᱭᱟ, ᱱᱩᱭ ᱫᱚ ᱠᱷᱟᱹᱞᱤ ᱵᱟᱨᱥᱤᱧ, ᱤᱧ ᱫᱚ ᱵᱟᱨᱥᱤᱧ ᱵᱟᱨ ᱧᱤᱫᱟᱹ᱾ ᱭᱟ, ᱚᱱᱠᱟ ᱜᱮ ᱦᱩᱭᱩᱜ ᱠᱟᱱᱟ, ᱪᱮᱫᱟᱜ ᱢᱟᱥᱮ? ᱦᱳᱭ, ᱤᱧ ᱫᱚ ᱢᱤᱫ ᱫᱷᱟᱣ ᱨᱤᱧ ᱢᱮᱥᱟ ᱠᱟᱛᱮ 24 ᱜᱷᱚᱱᱴᱟ ᱨᱮ ᱵᱟᱨᱥᱤᱧ ᱤᱧ ᱞᱟᱹᱭ ᱠᱮᱜᱼᱟ᱾ ᱵᱟᱨᱥᱤᱧ ᱮᱢ ᱞᱟᱹᱭ ᱠᱮᱜᱼᱟ᱾ ᱵᱩᱡᱷᱟᱹᱣ᱾ ᱭᱟ, ᱤᱧ ᱫᱚ ᱟᱹᱰᱤ ᱠᱚᱥᱴᱚᱧ ᱵᱩᱡᱷᱟᱹᱣᱮᱫ ᱛᱟᱦᱮᱸᱫ᱾ ᱠᱚᱥᱴᱚ, ᱦᱮᱸ? ᱤᱧ ᱫᱟᱨᱮ ᱨᱤᱧ ᱫᱮᱡ ᱞᱮᱱᱟ, ᱭᱟ, ᱱᱩᱭᱮ ᱦᱚᱦᱚ ᱠᱤᱫᱤᱧᱟ ᱚᱲᱟᱜ᱾ ᱦᱳᱭ, ᱭᱟ᱾ ᱤᱧ ᱵᱟᱢ ᱯᱟᱹᱛᱭᱟᱹᱜᱼᱟ, ᱢᱟᱱᱮ, ᱩᱱᱤ ᱤᱧᱤᱡ ᱢᱟᱞᱟᱜ ᱠᱟᱛᱷᱟ ᱩᱭᱦᱟᱹᱨ ᱩᱭᱦᱟᱹᱨ ᱛᱮ, ᱦᱮᱸ᱾ ᱢᱮᱫ ᱨᱮ ᱡᱟᱹᱯᱩᱫ ᱵᱟᱹᱱᱩᱜ᱾ ᱡᱟᱹᱯᱩᱫ ᱥᱮ ᱡᱟᱹᱯᱤᱫ? ᱡᱟᱹᱯᱩᱫ ᱥᱮ ᱡᱟᱹᱯᱤᱫ? ᱡᱟᱹᱯᱤᱫ ᱵᱟᱹᱱᱩᱜ᱾ ᱡᱟᱹᱯᱤᱫ ᱵᱟᱹᱱᱩᱜ᱾ ᱦᱳᱭ, ᱦᱳᱭ᱾ ᱭᱟ, ᱫᱩᱠ ᱛᱮ ᱵᱟᱹᱧ ᱴᱷᱤᱠᱟᱹ ᱫᱟᱲᱮᱭᱟᱜᱼᱟ᱾ ᱟᱨ ᱦᱮᱸ᱾ ᱨᱮᱸᱜᱮᱡ ᱨᱮ ᱞᱟᱡ ᱵᱟᱹᱱᱩᱜ ᱛᱤᱧᱟ᱾ ᱪᱤᱠᱟᱹ ᱯᱟᱜᱽᱞᱟ ᱪᱟᱵᱟᱭᱮᱱᱟ? ᱩᱞᱴᱟᱹ ᱯᱟᱞᱴᱟ ᱜᱮᱢ ᱞᱟᱹᱭᱮᱜᱼᱟ᱾ ᱦᱮᱸ? ᱩᱞᱴᱟᱹ ᱯᱟᱞᱴᱟ ᱜᱮ ᱞᱟᱹᱭ ᱫᱟᱭ᱾ ᱭᱟ, ᱞᱟᱡ ᱨᱮ ᱨᱮᱸᱜᱮᱡ ᱵᱟᱹᱱᱩᱜᱼᱟ, ᱚᱱᱠᱟ ᱠᱚ ᱞᱟᱹᱭᱟ᱾ ᱦᱳᱭ, ᱚᱱᱠᱟ ᱠᱚ ᱞᱟᱹᱭᱟ ᱥᱮ? ᱦᱳᱭ, ᱦᱳᱭ᱾ ᱦᱮᱸ, ᱴᱚᱬᱮᱭᱟ, ᱦᱮᱸ᱾ ᱟᱢ ᱫᱚ ᱥᱟᱹᱨᱤ ᱜᱮ ᱵᱟᱝ ᱧᱟᱯᱟᱢ ᱛᱮ ᱱᱚᱝᱠᱟᱢ ᱜᱚᱱᱰᱚᱜᱳᱲ ᱪᱟᱵᱟᱭᱮᱱᱟ ᱥᱮ ᱪᱮᱫ? ᱦᱳᱭ, ᱯᱟᱜᱽᱞᱟ ᱯᱟᱜᱽᱞᱟ ᱜᱮᱭᱟᱧ ᱵᱩᱡᱷᱟᱹᱣᱮᱫᱼᱟ᱾ ᱵᱟᱭᱟ, ᱡᱷᱚᱛᱚ ᱦᱚᱲᱟᱜ ᱦᱟᱞᱟᱛ ᱜᱮ ᱠᱷᱟᱨᱟᱯ ᱜᱮᱭᱟ, ᱚᱱᱠᱟ ᱜᱮ᱾ ᱪᱮᱫ ᱢᱤᱫᱴᱟᱝ ᱨᱚᱯᱚᱲ ᱢᱤᱫᱚᱜ ᱟᱵᱚᱱ, ᱪᱮᱫ ᱨᱚᱯᱚᱲ ᱢᱤᱫᱚᱜ ᱟᱵᱚᱱ? ᱭᱟ, ᱪᱮᱫ ᱤᱧ ᱞᱟᱹᱭᱟᱢᱟ, ᱭᱟ, ᱩᱱᱤ ᱨᱟᱢᱚ ᱦᱟᱲᱟᱢᱟᱜ ᱠᱟᱛᱷᱟ ᱢᱟᱵᱤᱱ ᱵᱟᱲᱟᱭ ᱜᱮᱭᱟ᱾ ᱦᱚᱸ᱾ ᱟᱹᱰᱤ ᱰᱮᱧᱡᱟᱨ ᱦᱟᱲᱟᱢ᱾ ᱟᱹᱰᱤ ᱰᱮᱧᱡᱟᱨ ᱫᱚ ᱭᱟ, ᱯᱩᱨᱟᱹ ᱨᱟᱹᱜᱤ ᱜᱮᱭᱟᱭ᱾ ᱡᱩᱫᱤ ᱢᱤᱫᱴᱟᱝ ᱵᱚᱱ ᱠᱟᱹᱢᱤᱭᱟ, ᱦᱚᱸ᱾ ᱵᱩᱡᱷᱟᱹᱣ? ᱦᱚᱸ᱾ ᱛᱮᱦᱮᱧᱟᱜ ᱫᱤᱱ ᱨᱮᱜᱮ, ᱛᱮᱦᱮᱧ ᱩᱛᱟᱹᱨ ᱜᱮ᱾ ᱛᱮᱦᱮᱧ᱾ ᱪᱟᱞᱟᱜ ᱟᱵᱚᱱ᱾ ᱪᱟᱞᱟᱜ, ᱥᱟᱦᱟᱥ ᱠᱟᱛᱮᱫ ᱵᱚᱱ ᱪᱟᱞᱟᱜᱼᱟ᱾ ᱦᱚᱸ᱾ ᱭᱟ, ᱯᱭᱟᱨ ᱠᱤᱭᱟ ᱛᱚ ᱰᱚᱨᱱᱟ ᱠᱤᱭᱟ᱾ ᱰᱚᱨᱱᱟ ᱠᱤᱭᱟ᱾ ᱮᱠᱫᱚᱢ᱾ ᱪᱟᱞᱟᱜ ᱟᱵᱚᱱ, ᱥᱟᱦᱟᱥ ᱠᱟᱛᱮᱫ, ᱦᱮᱸ᱾ ᱦᱚᱸ᱾ ᱪᱟᱞᱟᱣ ᱠᱟᱛᱮᱫ ᱵᱚᱱ ᱪᱟᱞᱟᱜ ᱛᱮ ᱢᱮᱛᱟᱭᱟᱵᱚᱱ ᱟᱡ ᱢᱟᱲᱟᱝ ᱨᱮᱜᱮ᱾ ᱦᱚᱸ᱾ ᱦᱚᱦᱚ ᱩᱰᱩᱠ ᱠᱚᱛᱟᱢ, ᱨᱚᱯᱚᱲᱟ᱾ ᱨᱚᱯᱚᱲᱟ᱾ ᱢᱤᱢᱤᱫ ᱦᱚᱲ᱾ ᱢᱤᱢᱤᱫ ᱦᱚᱲ᱾ ᱦᱚᱸ᱾ ᱵᱮᱥ ᱴᱷᱤᱠ ᱯᱩᱨᱟᱹ ᱵᱚᱱ ᱨᱚᱯᱚᱲᱟ᱾ ᱦᱚᱸ᱾ ᱟᱞᱚᱯᱮ ᱵᱚᱛᱚᱨᱚᱜᱼᱟ᱾ ᱵᱟ, ᱵᱟ, ᱟᱪᱪᱷᱟ, ᱵᱟ, ᱤᱧ ᱦᱟᱸᱜ ᱢᱟᱨᱟᱝ ᱡᱟᱶᱟᱭ ᱜᱚᱢᱠᱮ᱾ ᱴᱷᱤᱠ ᱜᱮᱭᱟ, ᱦᱚᱸ, ᱢᱟᱨᱟᱝ ᱤᱧ᱾ ᱴᱷᱤᱠ, ᱴᱷᱤᱠ᱾ ᱟᱯᱮ ᱫᱚ ᱥᱟᱲᱜᱮᱧ ᱯᱮ ᱦᱩᱭᱩᱜ ᱛᱤᱧᱟ, ᱢᱮᱱᱠᱷᱟᱱ ᱟᱯᱮ ᱫᱚᱯᱮ ᱦᱩᱰᱤᱧ ᱜᱮᱭᱟ᱾ ᱦᱩᱰᱤᱧ᱾ ᱢᱟᱨᱟᱝ ᱫᱚ ᱦᱟᱸᱜ ᱤᱧ, ᱦᱮᱸ? ᱦᱮᱸ᱾ ᱟᱫᱚ ᱤᱧ ᱦᱟᱸᱜ ᱯᱩᱭᱞᱩ᱾ ᱦᱮᱸ᱾ ᱤᱱᱟᱹ ᱯᱚᱨᱮ ᱦᱟᱸᱜ ᱟᱢ, ᱤᱱᱟᱹ ᱯᱚᱨᱮ ᱡᱟᱦᱟᱸ ᱞᱮᱠᱟ ᱥᱤᱨᱤᱭᱟᱞ᱾ ᱵᱟᱥ, ᱵᱟᱥ᱾ ᱪᱚᱞᱚ ᱵᱚᱱ᱾ ᱚᱱᱠᱟ ᱜᱮ᱾ ᱪᱚᱞᱚ ᱵᱚᱱ ᱛᱚᱵᱮ, ᱵᱟᱵᱚᱱ ᱞᱮᱴᱟ᱾ ᱵᱚᱛᱚᱨ ᱛᱮ ᱟᱞᱚᱯᱮ ᱫᱟᱹᱲ᱾ ᱵᱟᱝᱟ, ᱤᱧ ᱵᱟᱹᱧ ᱵᱚᱛᱚᱨᱚᱜ, ᱟᱢ ᱵᱚᱛᱚᱨᱚᱜ᱾ ᱦᱩᱭᱱᱟ᱾ ᱤᱧ ᱵᱟᱝ᱾ ᱱᱚᱰᱮ ᱜᱮ ᱛᱷᱩ ᱡᱚᱝᱟᱜ ᱯᱮ ᱡᱟᱦᱟᱸ ᱛᱤᱱᱟᱹᱜ᱾ ᱦᱮᱸ᱾ ᱪᱚᱞᱚ ᱵᱚᱱ᱾ ᱟᱢ ᱫᱚ ᱛᱚᱵᱮ ᱟᱞᱚᱢ ᱛᱷᱩ ᱡᱚᱝᱟ᱾ ᱪᱚᱞᱚ ᱵᱚᱱ᱾ ᱫᱮᱞᱟ, ᱦᱮᱸ? ᱪᱚᱞᱚ ᱥᱮ᱾ ᱭᱟ, ᱟᱵᱚ ᱪᱮᱫ ᱵᱚᱱ ᱨᱚᱯᱚᱲᱟ? ᱪᱮᱫ ᱵᱚᱱ ᱨᱚᱯᱚᱲᱟ? ᱵᱟᱵᱚᱱ ᱵᱚᱛᱚᱨᱚᱜᱼᱟ᱾ ᱟᱵᱚ ᱵᱟᱵᱚᱱ ᱵᱚᱛᱚᱨᱚᱜᱼᱟ᱾ ᱮᱱᱠᱷᱟᱱ ᱟᱢ ᱜᱮᱛᱚ ᱭᱟ ᱫᱟᱹᱲ ᱢᱟᱢ ᱮᱦᱚᱵ ᱠᱮᱫ ᱛᱟᱵᱚᱱ᱾ ᱟᱢ ᱜᱮᱛᱚ᱾ ᱤᱧ ᱫᱩᱧ ᱢᱟᱲᱟᱝ ᱞᱮᱱᱟ, ᱦᱮᱸ? ᱢᱟᱲᱟᱝ ᱞᱮᱱᱟ᱾ ᱭᱟ, ᱥᱤᱢ ᱛᱟᱨ ᱪᱤᱞᱤ ᱛᱟᱨ ᱠᱟᱠᱨᱟᱫ ᱮᱱᱟᱭ ᱥᱮ ᱪᱤᱠᱟᱹᱭᱮᱱᱟᱭ, ᱦᱮᱸ? ᱨᱟᱫ ᱵᱟᱫ ᱤᱧ ᱟᱸᱡᱚᱢ ᱠᱮᱜᱼᱟ᱾ ᱟᱫᱚ ᱚᱱᱟ ᱠᱷᱟᱹᱛᱤᱨ ᱤᱧ ᱫᱟᱹᱲ ᱠᱮᱜᱼᱟ ᱤᱧ ᱫᱚ᱾ ᱟᱯᱮ ᱪᱮᱫᱟᱜ? ᱟᱯᱮ ᱪᱮᱫᱟᱜ? ᱟᱢ ᱢᱟᱲᱟᱝ ᱨᱮ ᱮᱢ ᱫᱟᱹᱲ ᱞᱮᱠᱷᱟᱱ ᱟᱫᱚ ᱟᱞᱮ ᱫᱚ ᱵᱟᱞᱮ ᱫᱟᱹᱲᱟ᱾ ᱟᱫᱚ ᱵᱟᱞᱮ ᱫᱟᱹᱲᱟ᱾ ᱟᱯᱮ ᱯᱮ ᱦᱚᱲ ᱦᱮᱱᱟᱜ ᱯᱮ ᱫᱚ ᱥᱟᱦᱟᱥ ᱵᱟᱹᱱᱩᱜ ᱛᱟᱯᱮ᱾ ᱭᱟ, ᱟᱢ ᱜᱮᱛᱚ ᱢᱟᱲᱟᱝ ᱨᱮᱢ ᱫᱟᱹᱲ ᱠᱮᱫ ᱫᱚ, ᱚᱱᱟ ᱠᱷᱟᱹᱛᱤᱨ ᱟᱞᱮ ᱞᱮ ᱫᱟᱹᱲ ᱠᱮᱜᱼᱟ᱾ ᱟᱢ ᱜᱮᱛᱚ ᱱᱟᱠᱷᱟᱱ ᱦᱩᱯᱴᱟᱹ ᱜᱮᱢ ᱫᱚᱱ ᱠᱮᱜᱼᱟ, ᱚᱸᱰᱮ ᱵᱟᱞᱮ ᱵᱚᱛᱚᱨᱚᱜᱼᱟ᱾ ᱟᱪᱪᱷᱟ, ᱴᱷᱤᱠ ᱜᱮᱭᱟ, ᱱᱤᱛᱚᱜ ᱫᱚ, ᱦᱮᱸ? ᱱᱤᱛᱚᱜ ᱫᱚ ᱥᱟᱦᱟᱥ ᱠᱟᱛᱮᱫ ᱵᱚᱱ ᱪᱟᱞᱟᱜᱼᱟ᱾ ᱱᱤᱛ ᱫᱚ ᱟᱞᱚᱯᱮ ᱫᱟᱹᱲᱟ᱾ ᱮᱠᱫᱚᱢ᱾ ᱴᱷᱤᱠ ᱜᱮᱭᱟ ᱛᱚᱵᱮ᱾ ᱱᱤᱛ ᱫᱚ ᱤᱧ ᱫᱚ ᱦᱟᱸᱜ ᱵᱟᱹᱧ ᱢᱟᱲᱟᱝ, ᱦᱮᱸ? ᱟᱢ ᱢᱟᱲᱟᱝ ᱛᱟᱵᱚᱱ ᱢᱮ᱾ ᱤᱧᱤᱧ ᱢᱟᱲᱟᱝᱟ? ᱵᱟᱥ᱾ ᱚᱠᱟ ᱞᱮᱠᱟᱱ ᱠᱟᱛᱷᱟᱢ ᱞᱟᱹᱭᱮᱜᱼᱟ? ᱟᱢ ᱢᱟᱨᱟᱝ ᱤᱧ ᱮᱢ ᱯᱚᱴᱟᱣ ᱠᱟᱫᱮᱭᱟ, ᱢᱟᱱᱮ ᱟᱢ ᱢᱟᱲᱟᱝ ᱟᱢ ᱥᱮ? ᱤᱧ ᱜᱮ, ᱦᱮᱸ? ᱟᱫᱚ ᱟᱢ ᱜᱮ ᱢᱟᱨᱟᱝ ᱤᱡ ᱫᱚ᱾ ᱦᱳᱭ, ᱟᱢ ᱜᱮ᱾ ᱥᱩᱱ, ᱥᱩᱱ, ᱫᱮᱞᱟ, ᱫᱮᱞᱟ, ᱦᱤᱡᱩᱜ, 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 ᱟᱹᱞᱤᱧ ᱫᱚ ᱱᱟᱹᱢᱤ ᱦᱮᱡ ᱞᱮᱱᱟ᱾ ᱮ, ᱨᱟᱱᱤ ᱵᱤᱴᱤ, ᱨᱟᱱᱤ ᱵᱤᱴᱤ, ᱮ, ᱫᱷᱟᱹᱞᱤ, ᱮ, ᱦᱮᱡ, ᱦᱮᱡ᱾ ᱮ ᱵᱟᱹᱵᱩ, ᱪᱮᱫ ᱪᱤᱠᱟᱹᱭᱮᱱᱟ? ᱚᱲᱟᱜ, ᱚᱲᱟᱜ, ᱚᱲᱟᱜ ᱵᱚᱞᱚᱱ ᱯᱮ, ᱚᱲᱟᱜ ᱵᱚᱞᱚᱱ ᱯᱮ᱾ ᱵᱟᱡᱟᱨᱮᱢ ᱪᱟᱞᱟᱣ ᱞᱮᱱ ᱫᱚ? ᱵᱟᱡᱟᱨᱤᱧ ᱪᱟᱞᱟᱣ ᱞᱮᱱᱟ, ᱭᱟ, ᱵᱟᱡᱟᱨᱤᱧ ᱪᱟᱞᱟᱣ ᱞᱮᱱᱟ, ᱵᱟᱹᱧ ᱪᱟᱞᱟᱣ ᱞᱮᱱᱟ᱾ ᱵᱚᱞᱚᱱ ᱯᱮ᱾ ᱫᱟᱠᱟ ᱠᱚ ᱛᱟᱭᱚᱢ ᱛᱮᱯᱮ ᱡᱚᱢᱟ᱾ ᱭᱟ, ᱪᱮᱫ ᱦᱚᱸ ᱵᱟᱝ, ᱟᱯᱮ ᱚᱲᱟᱜ ᱵᱚᱞᱚᱱ ᱯᱮ ᱥᱮ᱾ ᱮ, ᱟᱫᱚ ᱵᱟᱵᱚᱱ ᱫᱟᱠᱟᱭᱟ? ᱵᱟᱵᱚᱱ ᱫᱟᱠᱟᱭᱟ, ᱟᱭᱳ ᱨᱮ ᱢᱟ᱾ ᱵᱟᱵᱚᱱ ᱫᱟᱠᱟᱭᱟ᱾ ᱭᱟ, ᱠᱷᱟᱹᱞᱤ ᱟᱯᱮᱭᱟᱜ ᱜᱮ ᱞᱟᱡ ᱢᱮᱱᱟᱜᱼᱟ, ᱤᱧᱟᱹᱜ ᱫᱚ ᱵᱟᱹᱱᱩᱜᱼᱟ᱾ ᱵᱚᱞᱚᱱ ᱯᱮ, ᱵᱟᱦᱟ ᱵᱚᱸᱜᱟ ᱨᱮ ᱡᱤᱭᱚᱱ ᱵᱚᱱ ᱛᱟᱦᱮᱱ ᱦᱚᱦᱚᱭ ᱠᱷᱟᱱ ᱠᱚ ᱡᱟᱦᱟᱸᱭ ᱟᱞᱚᱯᱮ ᱜᱚᱝᱟ᱾ ᱫᱟᱫᱟ ᱦᱟᱲᱟᱢ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱯᱮ ᱡᱚᱦᱟᱨᱤᱧ ᱠᱟᱱ, ᱚᱠᱟ ᱛᱮᱯᱮ ᱦᱮᱡ ᱮᱱᱟ ᱦᱮ? ᱚᱠᱟᱛᱮ? ᱵᱟᱞᱮ ᱵᱚᱛᱚᱨᱚᱜᱼᱟ᱾ ᱦᱮᱸ? ᱵᱟᱞᱮ ᱵᱚᱛᱚᱨᱚᱜᱼᱟ᱾ ᱭᱟ, ᱦᱚᱸ, ᱪᱟᱜ ᱯᱮ ᱵᱚᱛᱚᱨᱚᱜᱼᱟ? ᱦᱮᱸ? ᱪᱟᱜ ᱯᱮ ᱵᱚᱛᱚᱨᱚᱜᱼᱟ? ᱵᱟᱝ, ᱵᱟᱞᱮ ᱵᱚᱛᱚᱨᱚᱜᱼᱟ᱾ ᱦᱚᱨ ᱨᱮ ᱞᱟᱹᱭᱮᱫ ᱛᱟᱦᱮᱸ ᱟᱠᱚ ᱦᱟᱹᱛᱤ ᱠᱚ ᱦᱮᱡ ᱟᱠᱟᱱᱟ᱾ ᱵᱟᱞᱮ ᱵᱚᱛᱚᱨᱚᱜᱼᱟ᱾ ᱚᱱᱟ ᱦᱚᱸ, ᱚᱱᱟ ᱠᱷᱟᱹᱛᱤᱨ᱾ ᱵᱟᱞᱮ ᱵᱚᱛᱚᱨᱚᱜᱼᱟ᱾ ᱭᱟ, ᱦᱳᱭ, ᱢᱟ ᱞᱟᱹᱭ ᱯᱮ᱾ ᱯᱟᱨᱠᱚᱢ ᱠᱚ ᱵᱟᱹᱱᱩᱜᱼᱟ? ᱭᱟ, ᱯᱟᱨᱠᱚᱢ ᱫᱚ ᱵᱟᱹᱱᱩᱜ ᱟᱹᱱᱤᱡ᱾ ᱫᱩᱲᱩᱵ ᱠᱚᱜᱼᱟ ᱞᱮ ᱦᱩᱱᱟᱹᱝ᱾ ᱫᱩᱲᱩᱵ ᱟᱯᱮ᱾ ᱦᱮᱸ᱾ ᱭᱟ, ᱢᱟᱲᱟᱝ ᱞᱟᱹᱭ ᱞᱮᱯᱮ ᱚᱠᱟ ᱛᱮᱯᱮ ᱦᱮᱡ ᱟᱠᱟᱱᱟ? ᱵᱟᱝᱟ, ᱱᱚᱰᱮ ᱜᱮᱞᱮ ᱫᱩᱲᱩᱵ ᱩᱛᱟᱹᱨᱚᱜᱼᱟ᱾ ᱦᱮᱸ, ᱱᱚᱰᱮ ᱜᱮᱵᱚᱱ ᱫᱩᱲᱩᱵ ᱩᱛᱟᱹᱨᱚᱜᱼᱟ᱾ ᱫᱩᱲᱩᱵ ᱩᱛᱟᱹᱨᱚᱜᱼᱟ᱾ ᱟᱫᱚ ᱠᱟᱛᱷᱟ ᱦᱩᱭᱩᱜ ᱠᱟᱱᱟ, ᱦᱳᱭ᱾ ᱟᱹᱰᱤ ᱟᱫᱚ ᱡᱮ ᱡᱟᱦᱟᱨ ᱵᱷᱮᱜᱟᱨ ᱵᱷᱮᱜᱟᱨ ᱠᱟᱹᱢᱤ ᱛᱟᱞᱮ, ᱵᱩᱡᱷᱟᱹᱣ? ᱦᱚᱸ᱾ ᱤᱧᱟᱹᱜ ᱤᱧ ᱞᱟᱹᱭ ᱥᱚᱫᱚᱨᱮᱜᱼᱟ᱾ ᱦᱳᱭ᱾ ᱦᱮᱸ? ᱢᱟᱱᱮ ᱚᱠᱟ ᱨᱮᱱᱟᱜ ᱠᱟᱹᱢᱤ ᱛᱟᱯᱮ ᱱᱟᱜ? ᱱᱚᱰᱮ ᱜᱮ ᱦᱟᱸᱜ, ᱵᱩᱡᱷᱟᱹᱣ? ᱤᱧᱟᱹᱜ ᱢᱟᱲᱟᱝ ᱤᱧ ᱞᱟᱹᱭ ᱥᱚᱫᱚᱨᱮᱜᱼᱟ᱾ ᱦᱚᱸ, ᱢᱟ᱾ ᱦᱚᱸ᱾ ᱨᱟᱱᱤ ᱜᱚᱲᱚᱢ ᱵᱟᱹᱱᱩᱜᱼᱟ ᱛᱮ? ᱨᱟᱱᱤ ᱜᱚᱲᱚᱢ? ᱦᱮᱸ? ᱪᱤᱠᱟᱹᱭᱟ? ᱫᱟᱫᱟ ᱦᱟᱲᱟᱢ, ᱟᱢ ᱢᱟ ᱵᱟᱢ ᱵᱩᱡᱷᱟᱹᱣ ᱫᱟᱲᱮᱭᱟᱜ ᱠᱟᱱᱟ᱾ ᱮᱱᱮ ᱦᱤᱞᱳᱜ, ᱦᱮᱸ? ᱦᱮᱸ᱾ ᱦᱟᱱᱮ ᱪᱟᱞᱟᱣᱮᱱ ᱫᱚ ᱜᱚᱢᱦᱟ ᱨᱮ᱾ ᱦᱮᱸ᱾ ᱯᱩᱭᱥᱟᱹ 10 ᱴᱟᱠᱟ ᱤᱫᱤ ᱞᱮᱜᱼᱟ, ᱚᱱᱟᱜᱮ ᱤᱫᱤ ᱠᱮᱜᱼᱟᱹᱧ᱾ 10 ᱴᱟᱠᱟ? ᱦᱮᱸ᱾ ᱥᱟᱹᱨᱤ ᱥᱮ ᱠᱷᱟᱹᱞᱤᱢ ᱞᱟᱹᱭᱮᱜᱼᱟ? ᱥᱟᱹᱨᱤ ᱜᱮ᱾ ᱠᱩᱞᱤᱭᱮᱭᱟᱹᱧ ᱦᱮᱱᱟᱜᱼᱟ ᱥᱮ ᱵᱟᱝᱟ ᱟᱡ ᱴᱷᱮᱡ, ᱤᱱᱟᱹ ᱛᱮ ᱠᱩᱞᱤ ᱧᱚᱜ ᱠᱮᱭᱟᱹᱧ ᱦᱩᱱᱟᱹᱝ᱾ ᱵᱟᱠᱷᱟᱱ ᱤᱧ ᱮᱢᱟᱢ ᱠᱟᱱᱟ ᱫᱚ᱾ ᱵᱟᱝᱟ, ᱚᱱᱟ ᱫᱚ ᱵᱟᱝᱟ, ᱢᱟᱱᱮ ᱟᱡ ᱤᱧ ᱠᱩᱞᱤ ᱧᱚᱜ ᱜᱮᱭᱟ, ᱟᱡ ᱴᱷᱮᱡ ᱦᱮᱱᱟᱜᱼᱟ᱾ ᱟᱡ ᱤᱧ ᱮᱢᱟᱫᱮ ᱛᱟᱦᱮᱸᱫ᱾ ᱦᱮᱸ᱾ ᱠᱟᱹᱴᱤᱡ ᱵᱤᱱ ᱦᱚᱦᱚᱣᱟᱭ ᱠᱷᱟᱱ ᱜᱟᱱ᱾ ᱚᱱᱟ 10 ᱴᱟᱠᱟ ᱞᱟᱹᱜᱤᱫ ᱮᱢ ᱦᱮᱡ ᱟᱠᱟᱱᱟ, ᱦᱮᱸ? ᱟᱹᱰᱤ ᱟᱨᱡᱮᱱᱴ ᱨᱟᱱ ᱤᱫᱤ ᱦᱩᱭᱩᱜᱼᱟ᱾ ᱛᱟᱦᱞᱮ ᱥᱟᱹᱜᱟᱹᱭ ᱨᱮ ᱮᱴᱟᱜ ᱨᱚᱠᱚᱢ ᱯᱟᱲᱟᱣ ᱮᱱᱟ ᱥᱮ, ᱵᱟᱝᱠᱷᱟᱱ ᱟᱹᱰᱤ ᱟᱥᱟᱝ ᱠᱷᱟᱴᱟ ᱢᱟᱥᱟᱝ ᱠᱷᱟᱴᱟ ᱞᱟᱝ ᱢᱮᱛᱟᱢ ᱠᱚᱜᱼᱟ ᱦᱩᱱᱟᱹᱝ᱾ ᱴᱟᱺᱰᱤ ᱨᱟᱱ ᱢᱤᱫᱴᱟᱝ ᱴᱮᱵᱞᱮᱴ ᱦᱩᱭᱩᱜᱼᱟ, ᱵᱩᱡᱷᱟᱹᱣ, ᱤᱱᱟᱹᱜᱤᱧ ᱡᱚᱢ ᱦᱟᱛᱟᱲ ᱠᱮᱭᱟ ᱦᱩᱱᱟᱹᱝ᱾ ᱤᱱᱟᱹᱜᱮ ᱡᱚᱢ ᱦᱟᱛᱟᱲ ᱠᱮᱭᱟ ᱦᱩᱱᱟᱹᱝ᱾ ᱡᱮᱢᱚᱱ ᱚᱱᱟ ᱴᱟᱺᱰᱤ ᱨᱟᱱ ᱠᱷᱟᱹᱛᱤᱨ ᱰᱟᱠᱛᱚᱨ ᱴᱷᱮᱱ ᱪᱟᱞᱟᱣ ᱞᱮᱱᱠᱷᱟᱱ ᱤᱱᱟᱹ ᱢᱤᱫᱴᱮᱱ ᱴᱮᱵᱞᱮᱴ ᱫᱚ ᱵᱟᱹᱠᱤ ᱛᱮᱜᱮ ᱠᱚ ᱮᱢᱚᱜ ᱟᱠᱚ᱾ ᱵᱟᱝᱟ, ᱱᱤᱦᱟᱹᱛᱤ ᱟᱨᱡᱮᱱᱴ ᱜᱮ ᱫᱚᱨᱠᱟᱨ᱾ ᱢᱟᱥᱮ ᱠᱟᱹᱴᱤᱡ ᱨᱟᱱᱤ ᱠᱟᱹᱴᱤᱡ ᱦᱚᱦᱚᱣᱟᱭ ᱢᱮ᱾ ᱦᱳᱭ᱾ ᱭᱟ, ᱩᱱᱤ ᱫᱚ ᱮᱱᱟᱝ ᱫᱟᱠᱟ ᱪᱚᱸᱫᱟᱧ ᱵᱷᱮᱡᱟ ᱞᱮᱫᱮᱭᱟ, ᱵᱩᱡᱷᱟᱹᱣ᱾ ᱩᱱᱤ ᱵᱚᱦᱚᱜ ᱦᱟᱹᱥᱩᱭᱮ ᱠᱟᱱᱟ ᱥᱮ ᱪᱮᱫ, ᱚᱱᱟ ᱫᱚ ᱩᱱᱤ ᱜᱤᱛᱤᱡ ᱡᱤᱨᱟᱹᱣ ᱠᱟᱱᱟ, ᱩᱱᱤ ᱫᱚ ᱵᱟᱭ ᱦᱮᱡ ᱫᱟᱲᱮᱭᱟᱜᱼᱟ᱾ ᱮ ᱵᱟ, ᱮ ᱵᱟ, ᱚᱠᱚᱭ ᱪᱮᱫ ᱠᱚ ᱦᱚᱦᱚᱣᱟᱫᱤᱧᱟ ᱥᱮ? ᱱᱩᱭ ᱫᱚ, ᱱᱩᱭ ᱥᱮᱴᱮᱨ ᱮᱱᱟ᱾ ᱟᱢ ᱢᱟ ᱱᱚᱰᱮ ᱢᱟᱧ ᱥᱤᱧ ᱟᱠᱟᱫ, ᱚᱠᱟ ᱥᱮᱫ ᱮᱢ ᱦᱮᱡ ᱮᱱᱟ? ᱦᱟᱱᱟ ᱫᱩᱣᱟᱹᱨ ᱵᱟᱢ ᱥᱤᱧ ᱟᱠᱟᱫ ᱛᱟᱦᱮᱸᱜᱼᱟ? ᱦᱟᱱᱟ ᱫᱩᱣᱟᱹᱨ ᱵᱟᱹᱧ ᱥᱤᱧ ᱟᱠᱟᱫ, ᱠᱷᱟᱹᱞᱤ ᱚᱱᱟ ᱫᱩᱣᱟᱹᱨ ᱠᱚᱜᱮ ᱠᱚᱭᱚᱜ ᱵᱟᱲᱟᱭ ᱢᱮ, ᱚᱠᱟ ᱫᱩᱣᱟᱹᱨ ᱡᱷᱤᱡ ᱢᱮᱱᱟᱜᱼᱟ᱾ ᱭᱟ, ᱯᱟᱦᱟᱲ ᱢᱮ ᱠᱷᱚᱱ ᱵᱚᱦᱚᱜ ᱦᱟᱹᱥᱩ ᱫᱚ ᱪᱟᱵᱟᱭᱮᱱᱟ᱾ ᱜᱚᱱᱴᱷᱮ ᱢᱟᱞᱯᱟ ᱠᱚ ᱯᱟᱹᱥᱤᱨ ᱵᱟᱝ ᱦᱟᱹᱥᱩᱧ ᱠᱟᱱᱟ ᱛᱚ᱾ ᱵᱟᱝ ᱦᱟᱹᱥᱩᱭ ᱠᱟᱱᱟ ᱫᱟᱫᱟ᱾ ᱵᱟᱝ ᱦᱟᱹᱥᱩᱭ ᱠᱟᱱᱟ᱾ ᱞᱚᱜᱚᱱ, ᱚᱠᱟ ᱯᱩᱭᱥᱟᱹ ᱠᱟᱛᱷᱟ ᱨᱚᱯᱚᱲ ᱠᱟᱱᱟ, ᱞᱚᱜᱚᱱ ᱨᱚᱯᱚᱲ ᱢᱮ᱾ ᱱᱚᱰᱮ ᱜᱮ? ᱱᱚᱰᱮ ᱜᱮ᱾ ᱦᱮᱸ? ᱱᱚᱰᱮ ᱜᱮ᱾ ᱟᱫᱚ ᱪᱮᱫ, ᱚᱲᱟᱜ ᱥᱮᱱᱤᱧ ᱦᱚᱦᱚ ᱠᱷᱟᱹᱲ ᱢᱮᱭᱟ ᱥᱮ? ᱵᱟᱝ, ᱠᱩᱰᱟᱹᱢ ᱥᱮᱫ᱾ ᱠᱩᱰᱟᱹᱢ ᱥᱮᱫ᱾ ᱱᱚᱣᱟᱢ ᱧᱮᱞᱟ? ᱴᱷᱤᱠ ᱜᱮᱭᱟ ᱛᱚᱵᱮ᱾ ᱴᱟᱺᱰᱤ ᱡᱚᱝ ᱦᱚᱸ ᱵᱟᱝ ᱠᱟᱱᱟ, ᱞᱚᱜᱚᱱ ᱠᱩᱞᱮ᱾ ᱠᱩᱞᱤ ᱩᱛᱟᱹᱨᱮᱭᱟᱹᱧ ᱢᱟ᱾ ᱦᱳᱭ ᱭᱟ, ᱞᱚᱜᱚᱱ ᱢᱟ᱾ ᱪᱮᱫ ᱪᱤᱠᱟᱹᱭᱮᱱᱟ ᱞᱟᱹᱭ ᱢᱮ? ᱦᱮᱸ? ᱪᱮᱫ ᱪᱤᱠᱟᱹᱭᱮᱱᱟ ᱞᱟᱹᱭ ᱢᱮ? ᱫᱟᱠᱟᱢ ᱡᱚᱢ ᱠᱟᱜᱼᱟ? ᱵᱟᱝᱟ, ᱤᱧ ᱵᱟᱵᱟ ᱥᱮ ᱵᱟᱭ ᱪᱚᱸᱫᱟ ᱦᱚᱪᱚᱣᱟᱜ ᱞᱮᱭᱟ᱾ ᱵᱟᱭ ᱪᱚᱸᱫᱟ ᱦᱚᱪᱚᱣᱟᱜ ᱯᱮᱭᱟ ᱵᱟᱝ? ᱥᱮᱸᱜᱮᱞ ᱮᱢ ᱡᱩᱞᱮᱫ ᱛᱟᱦᱮᱸᱫ? ᱦᱮᱸ᱾ ᱭᱟ, ᱫᱟᱠᱟ ᱠᱚ ᱵᱟᱢ ᱥᱟᱵ ᱛᱟᱨᱟ ᱞᱮᱫᱼᱟ? ᱭᱟ ᱦᱳ, ᱤᱧ ᱚᱱᱟ ᱢᱟᱞᱟᱧ ᱦᱤᱲᱤᱧ ᱠᱮᱫ ᱫᱚ᱾ ᱦᱤᱲᱤᱧ ᱠᱮᱫᱼᱟ ᱞᱟᱝ᱾ ᱟᱨ ᱪᱮᱫ ᱤᱧ ᱠᱩᱞᱤᱭᱮᱭᱟ? ᱟᱨ ᱪᱮᱫ ᱠᱚ ᱨᱮᱸᱜᱮᱡ ᱠᱟᱱᱟ? ᱧᱮᱞᱟᱢ, ᱟᱞᱮ ᱫᱚ ᱪᱮᱞᱮ ᱠᱟᱸᱜᱟᱲᱤᱭᱟᱹ ᱵᱤᱱ ᱧᱟᱢ ᱠᱮᱫ ᱞᱮᱭᱟ, ᱦᱚᱨ ᱫᱷᱟᱨᱮ ᱨᱮ ᱠᱚᱠᱚᱭ ᱠᱩᱡ ᱵᱤᱱ ᱧᱟᱢ ᱠᱮᱫ ᱞᱮᱭᱟ, ᱢᱟᱱᱮ ᱟᱞᱮ ᱪᱮᱫ ᱞᱮ ᱡᱚᱢᱮᱜᱼᱟ ᱥᱮ ᱵᱟᱞᱮ ᱡᱚᱢᱮᱜᱼᱟ, ᱚᱱᱟ ᱠᱩᱠᱞᱤ ᱵᱤᱱ ᱦᱮᱡ ᱟᱠᱟᱱᱟ᱾ ᱞᱟᱹᱭ, ᱨᱚᱯᱚᱲ ᱦᱩᱭᱱᱟ ᱥᱮ ᱟᱢ ᱦᱮᱱᱟᱝ ᱞᱟᱹᱴᱤᱡ ᱠᱮᱜᱼᱟ ᱡᱮ, ᱯᱩᱭᱥᱟᱹ 10 ᱴᱟᱠᱟ ᱯᱩᱭᱥᱟᱹ ᱱᱤᱛᱚᱜ ᱠᱷᱟᱱ ᱫᱚ ᱡᱚᱢ ᱧᱩ ᱠᱟᱛᱷᱟᱢ ᱨᱚᱯᱚᱲ ᱠᱟᱱᱟ, ᱦᱮᱸ? ᱭᱟ, ᱥᱚᱵᱚᱜ ᱜᱚᱫ ᱠᱟᱢᱟ ᱞᱟᱝ, ᱦᱮᱸ? ᱩᱰᱟᱹ ᱦᱚᱲ, ᱵᱮᱨᱚ᱾ ᱯᱩᱭᱥᱟᱹ᱾ ᱟᱢᱟᱜ ᱴᱟᱭᱤᱢ ᱦᱩᱭᱱᱟ᱾ ᱯᱩᱭᱥᱟᱹ᱾ ᱦᱮᱸ, ᱫᱟᱹᱱᱤ, ᱚᱱᱟ ᱚᱲᱟᱜ ᱤᱧ ᱛᱮ ᱵᱚᱞᱚᱱ, ᱵᱚᱞᱚᱱ ᱢᱮ, ᱵᱚᱞᱚᱱ ᱢᱮ᱾ ᱯᱷᱟᱨᱚᱥ ᱠᱚ ᱪᱟᱹᱞᱩ ᱟᱠᱟᱫ᱾ ᱵᱚᱞᱚᱱ ᱢᱮ ᱠᱟᱱᱟ, ᱥᱚᱵᱚᱜ ᱜᱚᱫ ᱠᱟᱢᱟ ᱞᱟᱝ, ᱠᱷᱟᱹᱞᱤ᱾ ᱭᱟ, ᱟᱯᱮ ᱫᱚ ᱛᱷᱤᱨ ᱟᱠᱟᱱ ᱜᱮ ᱫᱚᱯᱮ? ᱮ ᱫᱟᱫᱟ ᱦᱟᱲᱟᱢ, ᱦᱟᱱᱮ ᱴᱚᱬᱮᱭᱟᱜ ᱜᱮᱥᱮ ᱩᱱᱤ ᱴᱷᱮᱱ ᱠᱟᱹᱢᱤ ᱛᱟᱦᱮᱸ ᱠᱟᱱᱟ, ᱤᱧᱟᱜ ᱠᱟᱹᱢᱤ ᱫᱚ᱾ ᱭᱟ, ᱟᱢ ᱫᱚ ᱟᱨᱦᱚᱸ ᱚᱠᱟᱨᱮ ᱱᱚᱰᱮᱢ ᱥᱤᱨᱤᱭᱟᱞ ᱮᱱ ᱫᱚ, ᱦᱮᱸ? ᱦᱟᱹᱱᱤᱭᱟᱜ ᱡᱟᱭᱜᱟᱢ ᱦᱟᱛᱟᱣ ᱜᱚᱫ ᱠᱮᱫᱟ, ᱚᱸᱰᱮ ᱠᱷᱚᱱ ᱞᱟᱹᱭ ᱫᱚ ᱵᱟᱝ ᱜᱟᱱ ᱠᱚᱜᱼᱟ? ᱮ ᱫᱟᱫᱟ ᱦᱟᱲᱟᱢ, ᱱᱚᱰᱮ ᱜᱮ ᱱᱟᱦᱟᱜ ᱮᱢ ᱦᱚᱦᱚ ᱟᱠᱚ ᱫᱚ, ᱚᱱᱟ ᱠᱷᱟᱹᱛᱤᱨ ᱛᱮ ᱱᱚᱰᱮᱧ ᱦᱮᱡ ᱮᱱᱟ᱾ ᱱᱚᱰᱮ ᱜᱮᱢ ᱦᱚᱦᱚ, ᱪᱤᱞᱤᱧ ᱦᱚᱦᱚ ᱟᱠᱚᱣᱟ, ᱦᱮᱸ? ᱭᱟ, ᱟᱯᱮ ᱢᱟᱯᱮ ᱦᱮᱡ ᱞᱮᱱᱟ ᱚᱱᱟ 10 ᱴᱟᱠᱟ ᱯᱩᱭᱥᱟᱹ ᱠᱷᱟᱹᱛᱤᱨ, ᱟᱨᱦᱚᱸ ᱟᱢ ᱫᱚᱢ ᱪᱤᱠᱟᱹᱭᱮᱱᱟ? ᱟᱨᱦᱚᱸ ᱱᱚᱰᱮᱢ ᱪᱤᱠᱟᱹ ᱥᱩᱨ ᱮᱱᱟ? ᱟᱢᱟᱜ ᱫᱚ ᱪᱮᱫ ᱵᱟᱝ ᱜᱟᱱ ᱞᱮᱱᱟ? ᱮ ᱫᱟᱫᱟ ᱦᱟᱲᱟᱢ, ᱤᱧ ᱫᱚ ᱚᱱᱟ 10 ᱴᱟᱠᱟ ᱯᱩᱭᱥᱟᱹ ᱞᱟᱹᱜᱤᱫ ᱫᱚ ᱵᱟᱹᱧ ᱦᱮᱡ ᱟᱠᱟᱱᱟ᱾ ᱟᱫᱚ? ᱦᱟᱹᱱᱤ ᱫᱷᱟᱹᱱᱤ ᱜᱚᱲᱚᱢ ᱠᱚᱞᱮᱡᱽ ᱵᱟᱭ ᱪᱟᱞᱟᱜ ᱠᱟᱱ ᱛᱟᱯᱮ ᱫᱚ, ᱱᱳᱴ ᱮ ᱤᱫᱤ ᱟᱠᱟᱫ ᱛᱤᱧ ᱛᱟᱦᱮᱸᱫ, ᱚᱱᱟ ᱵᱟᱭ ᱮᱢ ᱨᱩᱣᱟᱹᱲ ᱠᱟᱣᱫᱤᱧᱟ᱾ ᱟᱪᱪᱷᱟ, ᱩᱱᱤ ᱥᱟᱞᱟᱜ ᱡᱩᱫᱤ ᱚᱱᱟ ᱨᱟᱱ, ᱱᱚᱰᱮ ᱨᱟᱱᱤ ᱦᱮᱡ ᱞᱮᱱ ᱫᱚ, ᱟᱡ ᱫᱚ, ᱩᱱᱤ ᱜᱮᱢ ᱞᱟᱹᱭᱟᱭ ᱠᱷᱟᱱ, ᱩᱱᱤ ᱵᱟᱭ ᱟᱹᱜᱩ, ᱚᱱᱛᱮ ᱠᱷᱚᱱᱟᱜ ᱵᱟᱹᱠᱤᱱ ᱪᱟᱯᱟᱫ ᱜᱚᱫ ᱠᱟᱜ ᱠᱚᱣᱟ ᱱᱚᱰᱮ? ᱤᱧ ᱫᱚ ᱵᱟᱝᱟ, ᱤᱧ ᱫᱚ ᱫᱷᱟᱹᱱᱤᱧ ᱮᱢ ᱠᱟᱣᱫᱮ ᱫᱚ᱾ ᱠᱷᱟᱹᱞᱤ ᱥᱟᱹᱨᱤ ᱜᱮ ᱟᱯᱮ ᱫᱚ ᱥᱟᱹᱜᱟᱹᱭ ᱨᱮ ᱮᱴᱟᱜ ᱨᱚᱠᱚᱢ ᱯᱮ ᱯᱟᱲᱟᱣᱮᱱᱟ ᱥᱮ? ᱚᱱᱟᱛᱮ ᱪᱮᱫ ᱦᱚᱸ ᱵᱟᱹᱧ ᱢᱮᱱ ᱫᱟᱲᱮᱭᱟᱜ ᱠᱟᱱᱟ ᱵᱟᱝᱟ᱾ ᱵᱟᱠᱷᱟᱱ ᱚᱠᱟ ᱥᱮᱱ ᱛᱮ ᱦᱚᱭ ᱫᱟᱜ ᱞᱮᱠᱟᱢ ᱫᱟᱹᱲ ᱠᱮᱭᱟ, ᱚᱸᱰᱮ ᱨᱟᱢᱟ ᱪᱟᱜᱟᱲᱟᱜ ᱞᱮᱠᱟ ᱵᱟᱲᱟᱭᱟᱢ᱾ ᱚᱱᱟ ᱦᱚᱨ ᱵᱟᱢ ᱧᱟᱢ ᱠᱮᱭᱟ ᱚᱱᱟ᱾ ᱥᱟᱨᱟ ᱥᱮ ᱪᱟᱹᱞᱩ᱾ ᱫᱟᱫᱟ ᱦᱟᱲᱟᱢ, ᱚᱱᱟᱜᱮ ᱠᱩᱞᱤ ᱧᱚᱜ ᱠᱮᱧ ᱦᱚᱸ ᱱᱟ, ᱚᱱᱟ ᱚᱞ ᱪᱟᱵᱟ ᱟᱠᱟᱫ ᱥᱮ ᱚᱞ ᱪᱟᱵᱟ ᱟᱠᱟᱫ ᱥᱮ? ᱫᱷᱟᱹᱱᱤ, ᱟ ᱫᱷᱟᱹᱱᱤ, ᱫᱟᱬᱟ ᱥᱮ ᱩᱰᱩᱠ ᱞᱮᱱ ᱢᱮ᱾ ᱪᱮᱫ ᱮᱢ ᱦᱚᱦᱚᱣᱟᱫᱤᱧᱟ? ᱟᱫᱚ ᱚᱸᱰᱮ ᱯᱟᱱᱛᱮ ᱜᱚᱫ ᱮᱱ ᱫᱚ, ᱦᱟᱱᱟ ᱪᱮᱛᱟᱱ ᱠᱷᱚᱱ ᱫᱚ᱾ ᱠᱷᱟᱹᱞᱤ ᱧᱟᱢ ᱜᱚᱫ ᱠᱮᱭᱟ, ᱡᱤᱠᱤ ᱥᱩᱨ ᱜᱚᱫ ᱮᱱᱟ᱾ ᱵᱟᱝᱟ, ᱚᱸᱰᱮ ᱜᱮ ᱤᱭᱟᱹ ᱧᱚᱜ ᱤᱧ ᱵᱩᱡᱷᱟᱹᱣ ᱭᱟ, ᱱᱩᱭᱟᱜ ᱪᱮᱫ ᱱᱳᱴ ᱠᱷᱟᱛᱟ ᱥᱮ ᱪᱮᱫ ᱮᱢ ᱤᱫᱤ ᱟᱠᱟᱫ ᱛᱟᱭᱟ? ᱟᱢᱟᱜ ᱫᱚ ᱵᱟᱹᱱᱩᱜ ᱟᱹᱱᱤᱡ, ᱟᱢ ᱵᱚᱞᱮᱧ ᱠᱤᱨᱤᱧᱟᱢ ᱠᱟᱱᱟ, ᱱᱩᱭᱟᱜ ᱦᱚᱲᱟᱜ ᱮᱢ ᱟᱹᱛᱠᱤᱨ ᱵᱟᱲᱟᱭᱮᱫ ᱫᱚ᱾ ᱦᱳᱭ, ᱟᱹᱜᱩ ᱞᱮᱫ ᱛᱟᱭᱟᱹᱧ᱾ ᱟᱹᱜᱩ ᱞᱮᱫ ᱛᱟᱭᱟ, ᱟᱢᱟᱜ ᱫᱚ ᱵᱟᱹᱱᱩᱜ ᱟᱹᱱᱤᱡ᱾ ᱦᱳᱭ, ᱨᱩᱵᱤ ᱜᱚᱲᱚᱢ᱾ ᱭᱟ, ᱯᱷᱳᱱ ᱢᱟ ᱵᱟᱝ ᱞᱟᱜᱟᱜ ᱠᱟᱱ ᱛᱟᱢ ᱫᱚ᱾ ᱯᱷᱳᱱ ᱫᱚ ᱪᱟᱨᱩ ᱪᱟᱨᱩᱧ ᱞᱟᱜᱟᱣ ᱟᱠᱟᱫᱼᱟ, ᱚᱱᱟ ᱠᱷᱟᱹᱛᱤᱨ ᱱᱮᱴᱣᱟᱨᱠ ᱵᱟᱭ ᱧᱟᱢᱮᱫ ᱛᱮ ᱵᱟᱭ ᱞᱟᱜᱟᱜ ᱠᱟᱱᱟ᱾ ᱦᱮᱸ᱾ ᱦᱮᱸ, ᱟᱢ ᱢᱟᱢ ᱞᱟᱹᱭ ᱠᱮᱫ ᱫᱚ ᱱᱳᱴ ᱠᱟᱛᱷᱟᱢ ᱨᱚᱯᱚᱲᱟ᱾ ᱪᱮᱫ ᱦᱟᱱᱟ ᱯᱷᱳᱱ ᱠᱟᱛᱷᱟ ᱪᱮᱫ ᱮᱢ ᱨᱚᱯᱚᱲ ᱠᱟᱱᱟ, ᱦᱮᱸ? ᱮ ᱫᱟᱫᱟ ᱦᱟᱲᱟᱢ, ᱤᱧ ᱫᱚ ᱱᱳᱴ ᱠᱟᱛᱷᱟ ᱜᱤᱧ ᱞᱟᱹᱭᱟ, ᱟᱢ ᱜᱮ ᱯᱷᱳᱱ ᱠᱟᱛᱷᱟ ᱫᱚᱢ ᱟᱸᱡᱚᱢ᱾ ᱱᱳᱴ ᱠᱟᱛᱷᱟ ᱯᱷᱳᱱ, ᱤᱧ ᱫᱚ ᱪᱤᱞᱤ ᱠᱟᱞᱟᱢ ᱧᱟᱢ ᱠᱟᱱᱟ? ᱞᱟᱡ ᱠᱚᱞᱟᱢ ᱵᱷᱩᱥᱟᱹ ᱵᱚᱜᱚᱡ ᱤᱫᱤ ᱛᱟᱢᱟ᱾ ᱩᱴᱷᱟᱹᱣ ᱢᱮ, ᱩᱴᱷᱟᱹᱣ ᱢᱮ, ᱩᱴᱷᱟᱹᱣ ᱢᱮ᱾ Oh no! Note ᱠᱟᱛᱷᱟ ᱞᱟᱹᱭ ᱠᱟᱱᱟ, ᱯᱷᱳᱱ ᱠᱟᱛᱷᱟ᱾ ᱟᱨ ᱟᱨᱦᱚᱸ ᱤᱥᱤᱲ ᱟᱠᱟᱫ ᱠᱟᱱᱟ, ᱪᱟᱞᱟᱜ ᱢᱮ᱾ ᱦᱳᱭ, ᱪᱟᱞᱟᱜ ᱠᱟᱱᱟ᱾ ᱚᱸᱰᱮ ᱦᱟᱱᱛᱮ ᱵᱷᱤᱛᱤᱨ ᱥᱮᱱ ᱠᱷᱚᱱᱟᱜ ᱦᱩᱨᱠᱟᱹᱱ ᱠᱟᱜ ᱢᱮ᱾ ᱵᱚᱞᱚᱱ ᱠᱟᱹᱱᱟᱹᱧ, ᱦᱳᱭ, ᱦᱩᱨᱠᱟᱹᱱ ᱠᱟᱜ ᱠᱟᱹᱱᱟᱹᱧ᱾ 哎呦我的妈！ ᱢᱟᱥᱮ, ᱟᱢᱟᱜ ᱮᱴᱠᱮᱴᱚᱬᱮ ᱞᱟᱹᱭ ᱢᱮ, ᱟᱢ ᱫᱚᱢ ᱪᱤᱠᱟᱹᱭᱮᱱᱟ? ᱨᱤᱪᱟᱨᱡᱟᱜ ᱠᱟᱱ ᱫᱚᱯᱮ? ᱚᱠᱚᱭ ᱥᱟᱞᱟᱭ ᱨᱤᱪᱟᱨᱡᱮᱜᱼᱟ, ᱦᱮᱸ? ᱚᱠᱚᱭ ᱞᱟᱹᱭᱟᱫ ᱢᱮᱭᱟ ᱟᱞᱮ ᱞᱮ ᱨᱤᱪᱟᱨᱡᱮᱜᱼᱟ? ᱦᱳᱭ, ᱵᱟᱰᱟᱭᱟᱹᱧ ᱥᱩᱢᱤ ᱨᱤᱪᱟᱨᱡᱟᱜ ᱠᱟᱱᱟ, ᱟᱯᱮ ᱥᱩᱢᱤ᱾ ᱟᱞᱮ ᱥᱩᱢᱤ ᱨᱤᱪᱟᱨᱡᱟᱜ ᱠᱟᱱᱟ, ᱠᱷᱟᱞ ᱵᱷᱚᱨᱟ ᱥᱟᱞᱟ ᱧᱟᱢ᱾ ᱢᱟᱱᱮ ᱪᱷᱚᱠᱚ ᱥᱮᱱ ᱨᱮ ᱫᱚᱠᱟᱱ ᱵᱟᱢ ᱧᱟᱢ ᱞᱮ, ᱚᱲᱟᱜ ᱮᱢ ᱦᱮᱡ ᱟᱠᱟᱱᱟ ᱢᱳᱵᱟᱭᱤᱞ ᱨᱤᱪᱟᱨᱡᱽ᱾ ᱟᱫᱚ ᱟᱹᱰᱤ ᱡᱳᱨᱤᱧ ᱦᱚᱭᱨᱟᱱᱮᱱ ᱛᱤᱧ ᱦᱮᱡ ᱩᱛᱟᱹᱨ ᱮᱱᱟ᱾ ᱦᱚᱸ, ᱟᱞᱮ ᱜᱚᱲᱚᱢ ᱵᱩᱰᱷᱤ ᱩᱱᱤ ᱠᱚᱢᱮᱰᱤ ᱵᱟᱭ ᱧᱮᱞ ᱵᱟᱲᱟᱭᱮᱫ ᱛᱮ ᱟᱹᱰᱤ ᱡᱳᱨᱮ ᱦᱚᱭᱨᱟᱱᱚᱜ ᱠᱟᱱᱟ᱾ ᱚᱱᱟ ᱠᱷᱟᱹᱛᱤᱨ ᱛᱮ ᱨᱤᱪᱟᱨᱡᱽ ᱞᱟᱹᱜᱤᱫ ᱤᱧ ᱦᱮᱡ ᱩᱛᱟᱹᱨ ᱮᱱᱟ᱾ ᱮ ᱥᱩᱢᱤ! ᱥᱩᱢᱤ! ᱭᱟ ᱢᱟ, ᱤᱭᱟᱹ ᱜᱚᱫᱟᱜ ᱛᱤᱧ ᱢᱮ᱾ ᱥᱩᱢᱤ! ᱭᱟ ᱢᱟ, ᱚᱰᱚᱠ ᱢᱮ᱾ ᱟᱢ ᱫᱚ ᱫᱩᱣᱟᱹᱨ ᱫᱷᱟᱹᱵᱤᱡ ᱵᱚᱞᱚᱱ ᱫᱚ ᱚᱠᱚᱭ ᱞᱟᱹᱭ ᱠᱟᱜ ᱢᱮ ᱦᱮᱸ? ᱵᱟᱭ ᱚᱰᱚᱠᱚᱜ ᱠᱟᱱ ᱛᱤᱧ ᱠᱚᱭᱚᱜ ᱟᱹᱜᱩᱭ ᱠᱟᱱ ᱛᱟᱦᱮᱸᱫ᱾ ᱢᱟᱱᱮ ᱩᱱᱟᱹᱜ ᱡᱚᱦᱟ ᱫᱚ ᱦᱚᱞᱟ ᱠᱚᱨᱮ ᱵᱟᱢ ᱦᱮᱡ ᱫᱟᱲᱮᱭᱟᱜ ᱠᱟᱱᱟ᱾ ᱦᱮᱸ ᱥᱩᱢᱤ, ᱟᱢ ᱛᱤᱥ ᱠᱷᱚᱱᱟᱜ ᱮᱢ ᱨᱤᱪᱟᱨᱡᱟᱜ ᱠᱟᱱᱟ? ᱱᱚᱰᱮ ᱫᱚ ᱪᱮᱫ ᱤᱧᱟᱹᱜ ᱚᱲᱟᱜ ᱨᱮ ᱫᱚᱠᱟᱱᱮᱢ ᱠᱷᱩᱞᱟᱹᱣ ᱟᱠᱟᱫ? ᱮ ᱵᱟ, ᱱᱩᱭᱟᱜ ᱥᱩᱢᱩᱝ ᱜᱮ ᱨᱤᱪᱟᱨᱡᱟᱜ ᱠᱟᱱᱟ, ᱟᱫᱚ ᱚᱠᱚᱭᱟᱜ ᱦᱚᱸ ᱵᱟᱭ ᱨᱤᱪᱟᱨᱡᱟᱜ ᱫᱚ ᱱᱟᱦᱟᱜ᱾ ᱟᱢ ᱫᱚ ᱦᱮᱱᱟ ᱠᱷᱚᱱᱤᱧ ᱯᱚᱨᱚᱠ ᱠᱮᱫ ᱢᱮᱭᱟ, ᱥᱮᱛᱟᱜ ᱠᱷᱚᱱᱟᱜ ᱟᱢ ᱫᱚ ᱵᱟᱵᱟ ᱠᱮᱫ ᱢᱮᱭᱟ, ᱵᱩᱡᱷᱟᱹᱣ᱾ ᱱᱚᱣᱟ ᱫᱚ ᱴᱷᱤᱠ ᱜᱮ, ᱢᱟᱱᱮ ᱛᱟᱞᱟ ᱫᱮᱭᱟ ᱫᱮᱭᱟ ᱛᱟᱞᱟᱝ ᱵᱟᱹᱭᱥᱟᱹᱣ ᱟᱢᱟ ᱱᱟᱜ᱾ ᱦᱮᱱᱟ ᱦᱚᱸ ᱚᱠᱟ ᱞᱮᱠᱟᱢ ᱞᱟᱹᱭ ᱠᱮᱫ ᱢᱮ, ᱤᱧ ᱫᱚ ᱵᱟᱹᱧ ᱪᱟᱞᱟᱣ ᱫᱟᱲᱮᱭᱟᱜᱼᱟ᱾ ᱵᱚᱞᱚᱱ ᱢᱮ, ᱵᱚᱞᱚᱱ᱾ ᱮ, ᱵᱟᱹᱧ ᱨᱤᱪᱟᱨᱡᱟᱜ ᱛᱟᱭ ᱞᱮᱜᱮ᱾ ᱨᱤᱪᱟᱨᱡᱟᱜ ᱞᱟᱭ ᱛᱮᱜᱮ ᱵᱚᱞᱚᱱ ᱠᱟᱱᱟᱢ ᱥᱮ? ᱜᱩᱲᱟᱹᱣ ᱢᱮ ᱞᱟᱦᱟ ᱦᱟᱸᱜ᱾ ᱮᱭᱟ, ᱪᱮᱫ ᱟᱨᱚ ᱵᱷᱤᱛᱤᱨ ᱥᱮᱱ ᱠᱚᱭᱚᱜᱮᱫ ᱜᱮ ᱫᱚ, ᱟᱨᱚᱢ ᱨᱟᱹᱯᱩᱫ ᱵᱟᱲᱟᱜ ᱠᱟᱱ ᱜᱮ ᱫᱚ, ᱦᱮᱸ? ᱟᱫᱚ ᱵᱟᱭ ᱜᱟᱱᱚᱜ᱾ ᱟᱫᱚ ᱪᱮᱫ ᱟᱨᱚ ᱜᱟᱱᱚᱜ ᱞᱮᱠᱟᱢ ᱢᱚᱱᱮᱭᱮᱫᱼᱟ? ᱵᱟᱝ, ᱜᱟᱱᱚᱜ ᱞᱮᱠᱟᱢ ᱵᱩᱡᱷᱟᱹᱣᱮᱫ ᱜᱮᱭᱟ? ᱦᱮᱸ? ᱦᱳᱭ ᱯᱟᱞᱮ᱾ ᱦᱳᱭ ᱯᱟᱞᱮ᱾ ᱜᱟᱱᱚᱜ ᱠᱷᱟᱱ ᱫᱚ ᱱᱚᱜᱼᱚ ᱱᱟ, ᱪᱟᱞᱟᱜ ᱢᱮ, ᱩᱴᱷᱟᱹᱣ, ᱩᱴᱷᱟᱹᱣ ᱢᱮ, ᱩᱴᱷᱟᱹᱣ ᱢᱮ᱾ ᱪᱟᱞᱟᱣ ᱵᱟᱠᱷᱟᱱ ᱵᱟᱹᱭᱥᱟᱹᱣ ᱢᱮ᱾ ᱤᱧ ᱫᱚ ᱠᱷᱚᱠᱚᱡ ᱠᱟᱱᱟ, ᱧᱮᱞᱟᱢ᱾ ᱢᱟᱥᱮ ᱢᱟ᱾ ᱮᱭᱟ, ᱟᱢ ᱫᱚ ᱟᱨᱦᱚᱸᱢ ᱫᱩᱲᱩᱵ ᱟᱠᱟᱱ ᱜᱮ ᱫᱚ᱾ ᱦᱳᱭ, ᱤᱧᱟᱹᱜ ᱦᱚᱸ ᱠᱟᱹᱢᱤ ᱢᱮᱱᱟᱜᱼᱟ ᱥᱮ᱾ ᱟᱢᱟᱜ ᱫᱚ ᱟᱨᱦᱚᱸ ᱪᱮᱫ ᱠᱟᱹᱢᱤ ᱢᱮᱱᱟᱜᱼᱟ? ᱩᱱᱤ ᱦᱚᱯᱚᱱᱤᱡ ᱱᱟᱢᱤ ᱥᱟᱞᱟᱜ᱾ ᱱᱟᱢᱤ ᱥᱟᱞᱟᱜ? ᱦᱚᱸ᱾ ᱪᱮᱫ ᱠᱟᱹᱢᱤᱭᱟ? ᱪᱮᱫ ᱠᱟᱹᱢᱤ? ᱦᱚᱦᱚᱣᱟᱭ ᱢᱮᱥᱮ᱾ ᱤᱧ ᱜᱮ ᱞᱟᱹᱭᱟᱹᱧ ᱢᱮ ᱩᱱᱤᱭᱟᱜ ᱠᱟᱛᱷᱟ ᱫᱚ᱾ ᱭᱟ, ᱩᱱᱠᱩ ᱫᱚ ᱵᱟᱢ ᱧᱮᱞ ᱞᱮᱫ ᱠᱚᱣᱟ ᱚᱠᱟ ᱞᱮ ᱪᱮᱫ ᱠᱷᱟᱹᱛᱤᱨ ᱯᱮ ᱦᱮᱡ ᱟᱠᱟᱱᱟ? ᱵᱟᱹᱧ ᱯᱚᱨᱚᱠ ᱟᱫ ᱯᱮᱭᱟ᱾ ᱦᱚᱸ, ᱡᱷᱚᱛᱚ ᱦᱚᱲ ᱠᱚ ᱧᱟᱯᱟᱢ ᱮᱱᱟ ᱟᱨ ᱤᱧ ᱫᱚ ᱵᱟᱹᱧ ᱫᱮᱠᱷᱟᱜᱼᱟ᱾ ᱢᱟᱱᱮ ᱟᱢ ᱫᱮᱠᱷᱟᱣ ᱛᱟᱨᱟ ᱛᱮᱜᱮᱢ ᱪᱟᱞᱟᱜᱼᱟ? ᱦᱚᱸ᱾ ᱵᱟᱠᱷᱟᱱ ᱵᱟᱢ ᱪᱟᱞᱟᱜᱼᱟ? ᱦᱚᱸ, ᱵᱟᱹᱧ ᱪᱟᱞᱟᱜᱼᱟ ᱥᱮ᱾ ᱵᱷᱮᱴᱨᱚ ᱥᱟᱞᱟᱢ ᱧᱮᱞᱮ ᱠᱟᱱᱟ ᱥᱮ ᱚᱠᱟ ᱞᱮᱠᱟ ᱤᱭᱟᱹ ᱰᱷᱤᱴᱟᱹᱜ ᱠᱟᱱ ᱜᱮᱭᱟ᱾ ᱦᱚᱦᱚᱣᱟᱭ ᱢᱮᱥᱮ᱾ ᱵᱟᱝ, ᱟᱢ ᱜᱮ ᱦᱚᱦᱚ ᱜᱚᱫ ᱟᱭ ᱢᱮ ᱢᱟ᱾ ᱮ ᱱᱟᱢᱤ, ᱱᱟᱢᱤ᱾ ᱪᱮᱫ ᱫᱩᱞᱟᱹᱲ? ᱪᱮᱫ ᱪᱤᱠᱟᱹᱭᱮᱱᱟ ᱞᱚᱫᱷᱟ ᱜᱚᱲᱚᱢ? ᱫᱩᱲᱩᱵ ᱢᱮᱥᱮ᱾ ᱪᱮᱫ ᱞᱟᱹᱭ ᱢᱮ? ᱦᱮᱸ, ᱟᱹᱰᱤ ᱨᱤᱞᱟᱹᱢᱟᱞᱟ ᱦᱮᱡ ᱠᱟᱛᱮᱢ ᱫᱩᱲᱩᱵ ᱮᱱ ᱫᱚ, ᱯᱟᱴ ᱜᱟᱸᱰᱟ ᱨᱮᱫᱚ᱾ ᱢᱟᱱᱮ ᱤᱧ ᱫᱚ ᱪᱤᱞᱤ ᱱᱚᱰᱮ ᱵᱟᱲᱮ ᱫᱟᱨᱮ, ᱢᱟᱱᱮ ᱴᱷᱩᱱᱴᱟᱹ ᱵᱟᱲᱮ ᱫᱟᱨᱮ ᱛᱤᱸᱜᱩ ᱟᱠᱟᱱᱟ ᱥᱮ? ᱢᱟᱱᱮ ᱤᱧ ᱫᱚ ᱵᱟᱢ ᱠᱚᱭᱚᱜ ᱞᱮᱱᱟ, ᱦᱟᱹᱱᱤ ᱜᱮ, ᱢᱟᱱᱮ ᱪᱟᱦᱟᱵ ᱠᱟᱛᱮ, ᱦᱮᱸ, ᱟᱹᱵᱤᱱ ᱠᱚᱯᱮ ᱠᱟᱛᱮᱢ ᱩᱰᱩᱠ ᱦᱮᱡ ᱮᱱᱟ᱾ ᱦᱟᱯᱮ ᱥᱮ, ᱠᱟᱹᱴᱤᱡ ᱨᱚᱯᱚᱲ ᱦᱚᱪᱚ ᱟᱹᱞᱤᱧ ᱢᱮ᱾ ᱟᱪᱪᱷᱟ, ᱟᱪᱪᱷᱟ, ᱡᱚᱛᱚ ᱦᱚᱲ ᱠᱚ ᱨᱚᱯᱚᱲ ᱮᱱᱟ᱾ ᱦᱚᱸ, ᱢᱟ, ᱢᱟ, ᱨᱚᱯᱚᱲ ᱵᱤᱱ᱾ ᱦᱳᱭ᱾ ᱢᱮ, ᱱᱚᱜᱼᱚᱭ ᱱᱚᱛᱮ, ᱱᱚᱣᱟ, ᱦᱳᱭ᱾ ᱟᱨ ᱦᱟᱱᱟ ᱦᱟᱱᱛᱮ ᱪᱟᱞᱟᱜ ᱢᱮ, ᱦᱳᱭ ᱥᱮ᱾ ᱪᱮᱫ ᱯᱷᱟᱥᱟᱨ ᱯᱷᱩᱥᱩᱨ ᱵᱮᱱ ᱨᱚᱯᱚᱲ ᱠᱟᱱᱟ? ᱪᱮᱫ ᱵᱮᱱ ᱯᱷᱟᱥᱟᱨ ᱯᱷᱩᱥᱩᱨ? ᱵᱮᱨᱮᱫ ᱵᱮᱱ, ᱵᱮᱨᱮᱫ ᱵᱮᱱ, ᱵᱮᱨᱮᱫ ᱵᱮᱱ᱾ ᱮᱭ, ᱚ, ᱱᱚ! ᱪᱮᱫ ᱦᱚᱸ ᱵᱟᱝᱟ ᱵᱟ, ᱪᱮᱫ ᱦᱚᱸ ᱫᱮᱠᱷᱟᱣ ᱢᱮ ᱵᱟᱝᱟ᱾ ᱵᱟᱠᱷᱟᱱ ᱫᱟᱞ ᱢᱮᱭᱟ ᱱᱟᱜ᱾ ᱪᱮᱫ ᱦᱚᱸ ᱵᱟᱝᱟ ᱵᱟ᱾ ᱟᱥᱩᱱ, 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 ᱢᱩᱪᱩᱨ ᱢᱩᱪᱩᱨ ᱮ ᱞᱟᱸᱫᱟᱭᱮᱫ ᱩᱱᱤ ᱫᱚ ᱵᱷᱮᱴᱨᱚ ᱥᱟᱞᱟ ᱰᱷᱤᱴᱟᱹ᱾ ᱩᱴᱷᱟᱹᱣ, ᱩᱴᱷᱟᱹᱣ, ᱩᱴᱷᱟᱹᱣ ᱢᱮ ᱫᱚ, ᱩᱴᱷᱟᱹᱣ ᱢᱮ᱾ ᱟᱢ ᱠᱚᱥᱴᱚ ᱠᱟᱛᱮ ᱚᱲᱟᱜ ᱵᱚᱞᱚᱱ, ᱚᱲᱟᱜ ᱵᱚᱞᱚᱱ, ᱚᱲᱟᱜ ᱵᱚᱞᱚᱱ ᱢᱮ᱾ ᱴᱟᱭᱤᱢ ᱪᱟᱵᱟᱭᱮᱱ, ᱟᱨ ᱯᱮ ᱪᱟᱞᱟᱜ ᱠᱟᱱᱟ ᱥᱮ? ᱟᱢ ᱱᱚᱰᱮ ᱯᱷᱟᱨᱚᱥ ᱯᱮ ᱪᱟᱹᱞᱩ ᱟᱠᱟᱫ᱾ ᱟᱨ ᱢᱤᱫ ᱫᱮᱠᱷᱟ ᱡᱩᱫᱤ ᱤᱧᱟᱹᱜ ᱫᱩᱣᱟᱹᱨ ᱰᱷᱤᱯᱟᱹ ᱯᱮ ᱞᱮᱵᱮᱫᱟ, ᱢᱟᱱᱮ ᱩᱱ ᱡᱚᱦᱚᱜ ᱱᱟᱜ ᱧᱮᱞ ᱯᱮ ᱪᱮᱫ ᱤᱧ ᱪᱤᱠᱟᱹᱭᱟ᱾ 哎呦我的妈！ 你别笑。ᱡᱚᱛᱚᱱᱟᱜ ᱜᱚᱱᱰᱚᱜᱳᱞ ᱪᱟᱵᱟᱭᱮᱱᱟ, ᱵᱮᱠᱟᱨ ᱮᱱᱟ᱾ ᱡᱟᱦᱟᱸ ᱠᱩᱠᱢᱩ ᱠᱟᱛᱮ ᱵᱚᱱ ᱥᱮᱱ ᱞᱮᱱᱟ, ᱡᱚᱛᱚ ᱵᱮᱠᱟᱨ ᱮᱱᱟ᱾ ᱤᱧᱤᱧ ᱵᱷᱟᱹᱵᱤᱭᱮᱫ ᱛᱟᱦᱮᱸᱜᱼᱟ, ᱯᱟᱞᱮ ᱱᱟᱥᱮᱱᱟᱜ ᱤᱧ ᱨᱚᱯᱚᱲᱚᱜᱼᱟ, ᱤᱧ ᱢᱟ ᱨᱚᱯᱚᱲ ᱜᱮ ᱵᱟᱹᱧ ᱫᱤᱱ ᱞᱮᱫᱼᱟ, ᱮᱴᱟᱜᱟᱜ ᱤᱧ ᱠᱩᱞᱤ ᱠᱮᱫᱮᱭᱟ᱾ ᱮᱭᱟ ᱦᱳᱭ ᱭᱟ ᱴᱚᱬᱤᱭᱟ, ᱤᱧ ᱦᱚᱧ ᱟᱢ ᱞᱮᱠᱟᱭᱮᱱ ᱜᱮᱭᱟ᱾ ᱤᱧ ᱞᱮᱠᱟᱭᱮᱱ? ᱦᱮᱸ᱾ ᱤᱧ ᱫᱚ ᱟᱹᱰᱤ ᱡᱳᱨᱤᱧ ᱠᱩᱥᱤᱭᱟᱫᱮ ᱜᱮ ᱛᱟᱦᱮᱸᱫ᱾ ᱪᱤᱠᱟᱹᱛᱮ? ᱟᱹᱰᱤ ᱡᱳᱨᱤᱭᱟ᱾ ᱦᱮᱸ? ᱟᱹᱰᱤ ᱡᱳᱨᱤᱧ ᱠᱩᱥᱤᱭᱟᱫᱮ ᱛᱟᱦᱮᱸᱫ ᱵᱟᱲᱟ ᱞᱮᱠᱟ᱾ ᱟᱢ ᱫᱚᱢ ᱨᱚᱯᱚᱲ ᱛᱤᱭᱳᱜ ᱞᱮᱱᱛᱮ? ᱭᱟ, ᱟᱹᱰᱤ ᱪᱚᱨᱚᱠ ᱞᱤᱧ ᱨᱚᱯᱚᱲ ᱠᱟᱱ ᱛᱟᱦᱮᱸᱫ ᱵᱟᱲᱟ᱾ ᱠᱷᱟᱹᱞᱤ ᱯᱩᱭᱥᱟᱹ ᱨᱤᱪᱟᱨᱡᱽ ᱠᱟᱛᱷᱟ ᱜᱤᱧ ᱞᱟᱹᱭ ᱛᱤᱭᱳᱜ ᱟᱫᱮ ᱛᱟᱦᱮᱸᱫ᱾ ᱟᱨ ᱞᱟᱜᱟ ᱠᱷᱟᱹᱲ ᱠᱮᱫᱮᱭᱟ᱾ ᱦᱟᱱᱛᱮ ᱞᱟᱜᱟ ᱠᱷᱟᱹᱲ ᱠᱮᱫᱮᱭᱟ᱾ ᱟᱢ ᱫᱮᱭᱟ? ᱤᱧ ᱫᱚ ᱵᱟᱦᱟᱧ ᱮᱢᱟ ᱫᱮᱭᱟ᱾ ᱵᱟᱦᱟᱢ ᱮᱢᱟ ᱫᱮᱭᱟ? ᱢᱮᱱᱠᱷᱟᱱ ᱠᱚ ᱞᱟᱜᱟ ᱠᱤᱫᱤᱧᱟ ᱭᱟ᱾ ᱚᱵᱚᱥᱛᱟ ᱠᱷᱟᱨᱟᱯ ᱮᱱᱟ᱾ ᱪᱮᱫ ᱵᱚᱱ ᱪᱤᱠᱟᱹᱭᱟ? ᱪᱮᱫ ᱠᱷᱟᱱ ᱫᱚ ᱵᱷᱟᱹᱜᱤ ᱧᱚᱜ ᱵᱚᱱ ᱠᱟᱛᱷᱟ ᱫᱟᱲᱮᱭᱟᱜᱼᱟ? ᱦᱮᱸ? ᱤᱭᱟᱹ, ᱴᱷᱤᱠ ᱠᱟᱛᱷᱟ ᱜᱮᱢ ᱞᱟᱹᱭ ᱠᱟᱜᱼᱟ᱾ ᱟᱢ ᱫᱚ ᱯᱩᱨᱟᱹ ᱵᱟᱢ ᱨᱚᱯᱚᱲ ᱫᱟᱲᱮᱭᱟᱫᱟ᱾ ᱤᱧ ᱫᱚ ᱱᱟᱥᱮᱱᱟᱜ ᱱᱤᱱᱟᱹᱜ ᱤᱧ ᱨᱚᱯᱚᱲ ᱞᱮᱱ ᱛᱟᱦᱮᱸᱫ᱾ ᱱᱩᱭ ᱟᱨ ᱠᱟᱹᱡ ᱵᱟᱹᱲᱛᱤ᱾ ᱱᱩᱭ ᱟᱨ ᱠᱟᱹᱡ ᱵᱟᱹᱲᱛᱤ᱾ ᱦᱟᱹᱱᱤ ᱫᱚ ᱵᱟᱦᱟ ᱠᱚᱭ ᱮᱢᱟ ᱦᱚᱴᱚ᱾ ᱦᱟᱹᱱᱤ ᱫᱚ ᱞᱟᱵᱷ ᱨᱮᱜᱮ ᱛᱟᱦᱮᱸᱭᱮᱱᱟ᱾ ᱞᱟᱵᱷ ᱨᱮ ᱛᱟᱦᱮᱸᱭᱮᱱᱟ᱾ ᱤᱧ ᱫᱚ ᱛᱤᱥ ᱨᱮ ᱵᱟᱹᱧ ᱦᱤᱲᱤᱧ ᱫᱟᱲᱮᱭᱟᱜᱼᱟ᱾ ᱦᱮᱸ? ᱵᱟᱹᱧ ᱦᱤᱲᱤᱧ ᱫᱟᱲᱮᱭᱟᱜᱼᱟ᱾ ᱢᱤᱫᱴᱟᱝ ᱵᱚᱱ ᱠᱟᱹᱢᱤᱭᱟ᱾ ᱪᱮᱫ ᱵᱚᱱ ᱠᱟᱹᱢᱤᱭᱟ? ᱠᱟᱹᱢᱤᱭᱟ᱾ ᱦᱮᱸ? ᱧᱤᱫᱟᱹ ᱵᱮᱲᱟ ᱵᱚᱱ ᱦᱤᱡᱩᱜᱼᱟ᱾ ᱧᱤᱫᱟᱹ ᱵᱮᱲᱟ ᱵᱚᱱ ᱦᱤᱡᱩᱜᱼᱟ? ᱧᱤᱫᱟᱹ ᱵᱮᱲᱟ ᱵᱚᱱ ᱦᱤᱡᱩᱜᱼᱟ᱾ ᱦᱚᱸ᱾ ᱤᱱᱟᱹᱜ ᱛᱮᱫᱚ ᱦᱟᱲᱟᱢᱮ ᱡᱟᱹᱯᱤᱫ ᱠᱟᱜᱼᱟᱭ᱾ ᱵᱟᱥ, ᱵᱟᱥ, ᱵᱟᱥ᱾ ᱴᱷᱤᱠ, ᱴᱷᱤᱠ᱾ ᱦᱟᱲᱟᱢᱮ ᱡᱟᱹᱯᱤᱫ ᱠᱟᱜᱼᱟ᱾ ᱵᱟᱭ ᱴᱷᱤᱠᱟᱹ ᱫᱟᱲᱮᱭᱟᱵᱚᱱᱟᱭ᱾ ᱡᱟᱦᱟᱸ ᱞᱮᱠᱟ ᱨᱮᱜᱮ ᱧᱤᱫᱟᱹ ᱵᱮᱲᱟ ᱫᱚ ᱨᱚᱯᱚᱲᱚᱜᱼᱟ ᱵᱚᱱ᱾ ᱵᱩᱡᱷᱟᱹᱣ ᱠᱮᱜᱼᱟ? ᱴᱷᱤᱠ ᱜᱮᱭᱟ᱾ ᱦᱮᱸ? ᱥᱮ ᱪᱮᱫ ᱮᱢ ᱵᱷᱟᱹᱵᱤᱭᱮᱫᱼᱟ? ᱴᱷᱤᱠ ᱜᱮᱭᱟ ᱛᱚᱵᱮ, ᱫᱷᱤᱱᱟᱹᱝ ᱟᱹᱭᱩᱵ ᱵᱚᱱ ᱦᱤᱡᱩᱜᱼᱟ᱾ ᱫᱷᱤᱱᱟᱹᱝ ᱟᱹᱭᱩᱵ, ᱦᱮᱸ? ᱦᱮᱸ᱾ ᱫᱷᱤᱱᱟᱹᱝ ᱟᱹᱭᱩᱵ᱾ ᱦᱮᱸ᱾ ᱪᱚᱞᱚ ᱵᱚᱱ ᱱᱤᱛᱚᱜ ᱫᱚ᱾ ᱥᱟᱯᱲᱟᱣ ᱟᱛᱮᱫ ᱵᱚᱱ ᱦᱤᱡᱩᱜᱼᱟ, ᱫᱟᱠᱟ ᱠᱚ ᱡᱚᱢ ᱦᱩᱭᱩᱜᱼᱟ᱾ ᱢᱮᱫ ᱫᱟᱜ ᱡᱚᱨᱚ᱾ ᱢᱮᱫ ᱫᱟᱜ ᱡᱚᱨᱚ᱾ ᱫᱟᱠᱟ ᱡᱚᱢ ᱠᱟᱛᱮᱫ ᱵᱚᱱ ᱦᱤᱡᱩᱜᱼᱟ᱾ ᱦᱮᱸ᱾ ᱦᱩᱭᱱᱟ? ᱪᱚᱞᱚ᱾ 哎呦我的妈！ 你别笑。ᱟᱯᱮ ᱢᱟᱧ ᱢᱟᱱᱟ ᱞᱮᱫ ᱯᱮᱭᱟ ᱥᱮ? ᱢᱟᱱᱟ ᱞᱮᱫ ᱯᱮᱭᱟ ᱥᱮ? ᱦᱳᱭ, ᱦᱳᱭ᱾ ᱦᱳᱭ, ᱦᱳᱭ, ᱜᱮᱨᱟᱝ ᱮᱫ ᱧᱮᱞᱟᱢ᱾ ᱵᱷᱩᱠᱲᱟᱹᱣ ᱜᱮᱨᱟᱝ ᱮᱫ ᱧᱮᱞᱟᱢ᱾ ᱟᱨ ᱪᱮᱛᱟ ᱢᱟᱱᱮ ᱵᱟᱝ ᱧᱟᱢ ᱛᱟᱢᱟ, ᱦᱟᱛᱟᱣ ᱱᱚᱣᱟ ᱠᱚ ᱫᱟᱞ ᱠᱚ ᱟᱞᱚᱢ ᱫᱟᱹᱲ ᱦᱚᱪᱚ ᱠᱚᱣᱟ᱾ ᱵᱟᱠᱷᱟᱱ ᱟᱢ ᱜᱮ ᱜᱟᱹᱴ ᱜᱟᱹᱴ ᱞᱟᱝ ᱮᱢᱟᱢᱟ᱾ ᱮᱲᱟᱢ, ᱮᱲᱟᱢ, ᱢᱩᱪᱟᱹᱫ ᱫᱚ ᱟᱞᱚᱢ ᱫᱟᱞᱮᱭᱟ᱾ ᱞᱟᱹᱭ ᱯᱮ, ᱞᱟᱹᱭ ᱯᱮ, ᱞᱟᱹᱭ ᱯᱮ, ᱪᱮᱫᱟᱜ ᱯᱮ ᱵᱚᱞᱚ ᱵᱟᱝᱟ, ᱵᱟᱝᱟ᱾